ᱜᱮ ᱥᱠᱩᱞ ᱵᱟᱥ ᱢᱤᱫᱴᱤᱡ ᱧᱩᱨ ᱞᱮᱱᱟ᱾ ᱱᱚᱣᱟ ᱫᱚ ᱦᱩᱭᱩᱜ ᱠᱟᱱᱟ ᱵᱷᱩᱞ ᱵᱷᱩᱞᱟᱹᱭᱟ᱾ ᱱᱚᱰᱮ ᱫᱚ ᱥᱟᱺᱜᱤᱧ ᱫᱷᱟᱨᱟ ᱠᱷᱚᱱ ᱠᱚ ᱦᱤᱡᱩᱜ ᱠᱚ, ᱩᱱᱠᱩ ᱠᱚᱠᱚ ᱯᱷᱟᱭᱟᱨ ᱠᱚᱣᱟ ᱠᱚ᱾ ᱟᱨ ᱱᱚᱰᱮ ᱫᱚ ᱥᱩᱨ ᱫᱷᱟᱨᱟ ᱨᱮ ᱡᱟᱦᱟᱸᱭ ᱠᱚ ᱛᱟᱦᱮᱱᱟ, ᱩᱱᱠᱩ ᱠᱚ ᱯᱷᱟᱭᱟᱨ ᱠᱚᱣᱟ᱾ ᱱᱚᱣᱟ ᱪᱮᱫ ᱛᱮᱠᱚ ᱵᱮᱱᱟᱣ ᱞᱮᱜᱼᱟ? ᱦᱮᱞᱳ ᱜᱟᱛᱮ ᱠᱚ, ᱥᱟᱱᱟᱢ ᱠᱚᱜᱮ ᱤᱧ ᱯᱟᱥᱴᱟ ᱥᱮᱫ ᱠᱷᱚᱱ ᱡᱚᱦᱟᱨ᱾ ᱟᱨ ᱢᱤᱫᱴᱤᱡ ᱱᱟᱣᱟ ᱵᱞᱚᱜ ᱵᱷᱤᱰᱤᱭᱳ ᱞᱟᱹᱜᱤᱫ ᱛᱮ ᱤᱧᱟᱹᱜ ᱥᱟᱜᱮᱱ ᱴᱩᱰᱩ ᱰᱮᱞᱤ ᱵᱞᱚᱜ ᱤᱭᱩᱴᱩᱵᱽ ᱪᱮᱱᱮᱞ ᱨᱮ ᱡᱚᱛᱚ ᱠᱚᱧ ᱟᱛᱟᱝ ᱫᱟᱨᱟᱢ ᱯᱮ ᱛᱟᱵᱚᱱ, ᱥᱟᱹᱜᱩᱱ ᱫᱟᱨᱟᱢᱮᱫ ᱯᱮᱭᱟ ᱛᱟᱵᱚᱱ᱾ ᱟᱨ ᱛᱮᱦᱮᱧ ᱫᱚ ᱱᱟᱜ ᱵᱚᱱ ᱪᱟᱞᱟᱜ ᱞᱟᱹᱜᱤᱫ ᱫᱚᱢᱚᱱ ᱨᱮᱱᱟᱜ ᱟᱹᱰᱤ ᱠᱷᱟᱥ ᱡᱟᱭᱜᱟ ᱛᱮ, ᱟᱨ ᱟᱹᱰᱤ ᱵᱮᱥ ᱡᱟᱭᱜᱟ ᱠᱟᱱᱟ᱾ ᱛᱚ ᱚᱸᱰᱮᱧ ᱤᱫᱤ ᱯᱮᱭᱟ ᱛᱟᱵᱚᱱ, ᱚᱸᱰᱮᱧ ᱧᱮᱞ ᱦᱚᱪᱚ ᱯᱮᱭᱟ ᱛᱟᱵᱚᱱ᱾ ᱟᱨ ᱫᱮᱞᱟ ᱛᱟᱵᱚᱱ ᱵᱷᱤᱰᱤᱭᱳ ᱛᱟᱵᱚᱱ ᱢᱩᱪᱟᱹᱫ ᱦᱟᱹᱵᱤᱡ ᱛᱟᱵᱚᱱ ᱧᱮᱞ ᱯᱮ ᱟᱨ ᱵᱷᱤᱰᱤᱭᱳ ᱨᱮ ᱛᱟᱦᱮᱱ ᱯᱮ ᱛᱟᱵᱚᱱ᱾ ᱟᱹᱰᱤ ᱵᱮᱥ ᱡᱟᱭᱜᱟ ᱠᱟᱱᱟ, ᱟᱹᱰᱤ ᱱᱟᱯᱟᱭ ᱡᱟᱭᱜᱟ ᱠᱟᱱᱟ᱾ ᱧᱮᱞ ᱟᱵᱚᱱ ᱱᱟᱜ ᱪᱮᱫ ᱞᱮᱠᱟᱱ ᱡᱟᱭᱜᱟ ᱠᱟᱱᱟ᱾ ᱛᱚ ᱚᱱᱛᱮ ᱜᱮᱵᱚᱱ ᱥᱮᱱ ᱞᱮᱱ ᱜᱮ, ᱥᱮᱴᱮᱨ ᱞᱮᱱ ᱜᱮᱵᱚᱱ᱾ ᱟᱨ ᱱᱤᱛᱚᱜ ᱱᱟᱜ ᱤᱧ ᱱᱚᱰᱮ ᱠᱷᱚᱱ ᱨᱩᱢ ᱠᱷᱚᱱᱤᱧ ᱚᱰᱚᱠᱚᱜ ᱠᱟᱱᱟ᱾ ᱟᱨ ᱤᱧ ᱤᱫᱤ ᱛᱚᱨᱟᱭᱮᱫᱼᱟ ᱱᱚᱣᱟ ᱵᱮᱜᱽ ᱛᱤᱧ᱾ ᱟᱨ ᱱᱚᱣᱟ ᱨᱮ ᱥᱟᱢᱟᱱ ᱠᱚ ᱢᱮᱱᱟᱜᱼᱟ, ᱯᱟᱣᱟᱨ ᱵᱮᱝᱠ ᱠᱚ ᱢᱮᱱᱟᱜᱼᱟ, ᱟᱨ ᱢᱟᱭᱤᱠ ᱠᱚ ᱢᱮᱱᱟᱜᱼᱟ, ᱟᱹᱰᱤ ᱠᱤᱪᱷᱩ ᱥᱟᱢᱟᱱ ᱠᱚ ᱢᱮᱱᱟᱜ ᱛᱤᱧᱟᱹ ᱱᱚᱣᱟ ᱨᱮ᱾ ᱛᱚ ᱱᱚᱣᱟ ᱦᱚᱸ ᱤᱫᱤ ᱛᱚᱨᱟᱭᱮᱫᱼᱟ᱾ ᱟᱨ ᱱᱚᱝᱠᱟ ᱱᱟᱜ ᱪᱟᱞᱟᱜ ᱦᱩᱭᱩᱜ ᱠᱟᱱᱟ᱾ ᱟᱨ ᱵᱟᱨᱭᱟ ᱡᱚᱴᱟᱣ ᱱᱟᱜ ᱢᱮᱱᱟᱜ ᱠᱤᱱᱟ ᱚᱱᱛᱮ ᱨᱮ, ᱟᱨ ᱩᱱᱠᱤᱱ ᱥᱟᱞᱟᱜ ᱱᱟᱜ ᱪᱟᱞᱟᱜ ᱦᱩᱭᱩᱜᱼᱟ᱾ ᱟᱨ ᱫᱮᱞᱟ ᱛᱚᱵᱮ ᱚᱱᱛᱮ ᱜᱮᱵᱚᱱ ᱥᱮᱱ ᱞᱮᱱ ᱜᱮ, ᱥᱮᱴᱮᱨ ᱞᱮᱱ ᱜᱮᱵᱚᱱ, ᱟᱨ ᱵᱷᱤᱰᱤᱭᱳ ᱢᱩᱪᱟᱹᱫ ᱛᱮᱵᱚᱱ ᱧᱮᱞ ᱯᱮ᱾ ᱟᱨ ᱡᱟᱦᱟᱸᱭ ᱠᱚ ᱡᱩᱫᱤ ᱱᱚᱣᱟ ᱪᱮᱱᱮᱞ ᱨᱮᱵᱚᱱ ᱱᱟᱣᱟ ᱜᱮᱭᱟ, ᱩᱱᱠᱩ ᱫᱚ ᱪᱮᱱᱮᱞ ᱵᱚᱱ ᱥᱟᱵᱥᱠᱨᱟᱭᱤᱵ ᱧᱚᱜ ᱠᱟᱜ ᱛᱟᱵᱚᱱ᱾ ᱚᱴᱳ ᱨᱮᱱᱟᱜ ᱫᱮᱡ ᱦᱩᱭᱩᱜ ᱠᱟᱱᱟ ᱱᱚᱰᱮ, ᱱᱚᱣᱟ ᱚᱴᱳ ᱛᱮᱞᱮ ᱪᱟᱞᱟᱜᱼᱟ ᱱᱟᱜ᱾ ᱚᱴᱳ ᱨᱤᱧ ᱫᱩᱲᱩᱵ ᱟᱠᱟᱱ ᱛᱟᱵᱚᱱᱟ, ᱱᱚᱝᱠᱟ ᱚᱴᱳ ᱛᱮ ᱱᱟᱜ ᱪᱟᱞᱟᱜ ᱦᱩᱭᱩᱜ ᱠᱟᱱᱟ, ᱦᱮᱸ ᱥᱮ᱾ ᱱᱚᱜᱼᱚ ᱱᱚᱝᱠᱟ᱾ ᱟᱨ ᱞᱟᱜᱽ ᱵᱷᱟᱜᱽ ᱞᱟᱜᱟᱜ ᱜᱮᱭᱟ ᱱᱟᱜ ᱟᱫᱷᱟ ᱜᱷᱚᱱᱴᱟ ᱜᱟᱱ ᱚᱴᱳ ᱛᱮ ᱱᱟᱜ ᱥᱮᱱ ᱦᱩᱭᱩᱜ ᱠᱟᱱᱟ᱾ ᱴᱷᱤᱠ ᱜᱮᱭᱟ, ᱥᱮᱴᱮᱨ ᱠᱟᱛᱮ ᱵᱚᱱ ᱧᱮᱞᱟ᱾ ᱚᱴᱳ ᱠᱷᱚᱱ ᱟᱬᱜᱚ ᱠᱟᱛᱮ ᱱᱤᱛᱚᱜ ᱱᱟᱜ ᱛᱟᱲᱟᱢ ᱛᱮ ᱪᱟᱞᱟᱜ ᱦᱩᱭᱩᱜ ᱠᱟᱱᱟ᱾ ᱟᱨ ᱛᱟᱲᱟᱢ ᱦᱩᱭ ᱠᱟᱱᱟ, ᱛᱟᱲᱟᱢ ᱟᱠᱟᱫᱟᱹᱧ ᱛᱟᱵᱚᱱ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ ᱱᱚᱝᱠᱟ ᱡᱟᱭᱜᱟ ᱠᱚ᱾ ᱱᱚᱰᱮ ᱢᱤᱫᱴᱮᱱ ᱱᱤᱛᱚᱜ ᱯᱳᱞ ᱵᱚᱱ ᱥᱮᱴᱮᱨ ᱟᱠᱟᱱᱟ᱾ ᱟᱨ ᱱᱚᱣᱟ ᱯᱳᱞ ᱨᱮ ᱧᱮᱞ ᱫᱟᱲᱮᱭᱟᱜ ᱠᱟᱱᱟ ᱵᱚᱱ, ᱱᱚᱰᱮ ᱫᱚ ᱱᱚᱛᱮ ᱫᱚ ᱫᱟᱜ ᱢᱮᱱᱟᱜᱼᱟ, ᱱᱚᱛᱮ ᱫᱚ ᱯᱳᱞ ᱞᱟᱛᱟᱨ ᱥᱮᱫ ᱫᱚ᱾ ᱟᱨ ᱱᱚᱣᱟ ᱠᱚᱨᱮ ᱧᱮᱞ ᱯᱮ ᱰᱷᱚᱸᱜᱟ ᱠᱚ ᱛᱟᱵᱚᱱ᱾ ᱱᱚᱣᱟ ᱫᱚ ᱦᱩᱭᱩᱜ ᱠᱟᱱᱟ ᱫᱚᱢᱚᱱ ᱜᱟᱝᱜᱟ ᱠᱚ ᱢᱮᱛᱟᱜ ᱠᱟᱱᱟ, ᱚᱱᱟ ᱪᱮᱛᱟᱱ ᱨᱮᱱᱟᱜ ᱯᱳᱞ ᱠᱟᱱᱟ᱾ ᱛᱚ ᱱᱚᱜᱼᱚ ᱱᱚᱝᱠᱟ ᱦᱟᱸᱜ ᱱᱤᱛᱚᱜ ᱱᱚᱣᱟ ᱯᱳᱞ ᱨᱮᱵᱚᱱ ᱥᱮᱴᱮᱨ ᱟᱠᱟᱱᱟ᱾ ᱱᱚᱣᱟ ᱯᱳᱞ ᱦᱟᱱᱟ ᱯᱟᱥᱴᱟ ᱨᱮᱜᱮ ᱱᱟᱦᱟᱜ ᱢᱮᱱᱟᱜᱼᱟ ᱢᱚᱴᱤ ᱫᱚᱢᱚᱱ ᱫᱚ, ᱟᱨ ᱱᱚᱣᱟ ᱯᱟᱥᱴᱟ ᱫᱚ ᱱᱟᱦᱟᱜ ᱛᱟᱵᱚᱱ ᱢᱮᱛᱟᱜ ᱠᱟᱱᱟ ᱠᱚ ᱱᱟᱱᱤ ᱫᱚᱢᱚᱱ᱾ ᱟᱨ ᱱᱟᱛᱮ ᱱᱟᱦᱟᱜ ᱤᱧ ᱫᱮᱠᱷᱟᱣ ᱟᱯᱮ ᱠᱟᱱᱟ, ᱱᱚᱛᱮ ᱯᱟᱥᱴᱟ ᱫᱚ ᱦᱩᱭᱩᱜ ᱠᱟᱱᱟ ᱢᱚᱴᱤ ᱫᱚᱢᱚᱱ᱾ ᱯᱳᱞ ᱦᱟᱱᱟ ᱯᱟᱥᱴᱟ ᱵᱚᱱ ᱥᱮᱱ ᱞᱮᱱᱠᱷᱟᱱ ᱜᱮ ᱢᱚᱴᱤ ᱫᱚᱢᱚᱱ ᱵᱚᱱ ᱪᱟᱞᱟᱜ ᱠᱟᱱᱟ ᱱᱟᱦᱟᱜ᱾ ᱟᱨ ᱢᱚᱴᱤ ᱫᱚᱢᱚᱱ ᱨᱮ ᱟᱹᱰᱤ ᱵᱮᱥ ᱡᱟᱭᱜᱟ ᱠᱟᱱᱟ ᱛᱟᱵᱚᱱ, ᱧᱮᱞᱟᱵᱚᱱ ᱢᱚᱴᱤ ᱫᱚᱢᱚᱱ ᱦᱚᱸ᱾ ᱟᱨ ᱱᱚᱣᱟ ᱠᱷᱚᱱ ᱦᱟᱱᱛᱮ ᱨᱮ ᱢᱤᱫᱴᱤᱡ ᱢᱮᱱᱟᱜᱼᱟ ᱯᱳᱞ, ᱚᱱᱟ ᱫᱚ ᱢᱟᱨᱟᱝ ᱜᱟᱹᱰᱤ ᱠᱚ ᱪᱟᱞᱟᱜ ᱠᱟᱱᱟ᱾ ᱱᱚᱣᱟ ᱛᱮᱫᱚ ᱦᱩᱰᱤᱧ ᱫᱷᱟᱨᱟ ᱯᱳᱞ ᱠᱟᱱᱟ ᱛᱚ, ᱮᱱᱠᱷᱟᱱ ᱥᱟᱭᱠᱮᱞ ᱠᱚ, ᱢᱚᱴᱚᱨ ᱥᱟᱭᱠᱮᱞ ᱠᱚ ᱪᱟᱞᱟᱜᱼᱟ ᱱᱚᱣᱟ ᱛᱮᱫᱚ᱾ ᱱᱟᱛᱮ ᱧᱮᱞ ᱯᱮ ᱛᱟᱵᱚᱱ, ᱱᱚᱛᱮ ᱛᱤᱱᱟᱹᱜ ᱪᱮᱦᱨᱟ ᱡᱟᱦᱟᱡᱽ ᱠᱚ, ᱫᱟᱜ ᱠᱚ, ᱟᱨ ᱫᱟᱜ ᱪᱮᱛᱟᱱ ᱨᱮ ᱡᱟᱦᱟᱡᱽ ᱠᱚ ᱢᱮᱱᱟᱜᱼᱟ᱾ ᱟᱨ ᱱᱚᱣᱟ ᱛᱮᱫᱚ ᱦᱟᱹᱠᱩ ᱠᱚᱠᱚ ᱥᱟᱵ ᱵᱟᱲᱟ ᱠᱚᱣᱟ ᱱᱟᱦᱟᱜ᱾ ᱱᱚᱣᱟ ᱫᱚ ᱰᱷᱮᱨ ᱢᱟᱨᱟᱝ ᱡᱟᱦᱟᱡᱽ ᱠᱚᱫᱚ ᱵᱟᱝ ᱠᱟᱱᱟ᱾ ᱟᱨ ᱛᱚ ᱚᱱᱟ ᱛᱮᱫᱚ ᱦᱚᱲ ᱠᱚᱫᱚ ᱵᱟᱠᱚ ᱦᱤᱡᱩᱜ ᱥᱮᱱᱚᱜᱼᱟ, ᱢᱟᱱᱮ ᱦᱟᱹᱠᱩ ᱠᱚ ᱥᱟᱵ ᱵᱟᱲᱟ ᱵᱟᱠᱷᱨᱟ ᱡᱟᱦᱟᱡᱽ ᱠᱟᱱᱟ, ᱱᱚᱣᱟ ᱫᱚ ᱰᱷᱚᱸᱜᱟ ᱠᱟᱱᱟ᱾ ᱦᱟᱱᱛᱮ ᱧᱮᱞ ᱯᱮ, ᱵᱳᱴ ᱨᱟᱭᱰᱤᱝ ᱪᱟᱞᱟᱜ ᱠᱟᱱᱟ᱾ ᱟᱨ ᱱᱚᱣᱟ ᱫᱚ ᱢᱤᱫᱴᱤᱡ ᱤᱭᱟᱹ ᱞᱮᱠᱟᱱ ᱡᱟᱭᱜᱟ ᱠᱟᱱᱟ, ᱡᱟᱦᱟᱸ ᱞᱮᱠᱟ ᱠᱚ ᱢᱮᱛᱟᱜᱼᱟ ᱯᱳᱨᱴ, ᱡᱟᱦᱟᱸ ᱵᱟᱱᱫᱚᱨᱜᱟᱦ ᱠᱚ ᱢᱮᱛᱟᱜᱼᱟ, ᱚᱱᱠᱟᱱᱟᱜ ᱡᱟᱭᱜᱟ ᱠᱟᱱᱟ᱾ ᱱᱚᱰᱮ ᱫᱚ ᱰᱷᱚᱸᱜᱟ ᱦᱮᱡ ᱠᱟᱛᱮ ᱛᱤᱸᱜᱩᱱᱟ ᱟᱨ ᱛᱤᱸᱜᱩ ᱠᱟᱛᱮ ᱡᱟᱦᱟᱱᱟᱜ ᱥᱟᱢᱟᱱ ᱠᱚ ᱵᱟᱠᱷᱟᱱ ᱦᱟᱹᱠᱩ ᱠᱚᱠᱚ ᱟᱬᱜᱚ ᱠᱚᱣᱟ ᱠᱚ, ᱚᱱᱠᱟᱱᱟᱜ ᱡᱟᱭᱜᱟ ᱠᱟᱱ ᱛᱟᱵᱚᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱟᱨ ᱱᱚᱣᱟ ᱞᱟᱛᱟᱨ ᱨᱮ ᱢᱤᱫᱴᱤᱡ ᱟᱫᱷᱟ ᱯᱳᱞ ᱢᱮᱱᱟᱜᱼᱟ᱾ ᱟᱨ ᱱᱚᱣᱟ ᱯᱳᱞ ᱫᱚ ᱨᱟᱹᱯᱩᱫ ᱞᱮᱱ ᱛᱟᱦᱮᱱᱟ, ᱚᱠᱟ ᱠᱚ ᱞᱟᱹᱭᱟ ᱨᱟᱹᱯᱩᱫ ᱞᱮᱱ ᱛᱟᱦᱮᱱᱟ᱾ ᱱᱚᱛᱮ ᱯᱮ ᱧᱮᱞ ᱫᱟᱲᱮᱭᱟᱜ ᱠᱟᱱᱟ, ᱱᱚᱛᱮ ᱠᱷᱚᱱ ᱱᱚᱛᱮ, ᱱᱚᱰᱮ ᱱᱤᱱᱟᱹᱜ ᱛᱮ ᱨᱟᱹᱯᱩᱫ ᱟᱠᱟᱱᱟ᱾ ᱟᱨ ᱱᱚᱰᱮ ᱜᱮ ᱥᱠᱩᱞ ᱵᱟᱥ ᱢᱤᱫᱴᱤᱡ ᱧᱩᱨ ᱞᱮᱱᱟ, ᱟᱨ ᱚᱱᱟ ᱥᱠᱩᱞ ᱵᱟᱥ ᱨᱮ ᱡᱟᱦᱟᱸ ᱛᱤᱱᱟᱹᱜ ᱜᱤᱫᱽᱨᱟᱹ ᱠᱚᱠᱚ ᱫᱮᱡ ᱞᱮᱱᱟ, ᱡᱚᱛᱚ ᱠᱚ ᱧᱩᱨ ᱮᱱᱟ ᱠᱚ ᱟᱨ ᱱᱚᱰᱮ ᱠᱚ ᱰᱩᱵᱩᱡ ᱮᱱᱟ ᱠᱚ᱾ ᱱᱚᱜᱼᱚ ᱱᱚᱝᱠᱟ ᱩᱱᱠᱩᱣᱟᱜ ᱩᱭᱦᱟᱹᱨ ᱛᱮᱜᱮ ᱦᱟᱸᱰᱮ ᱢᱤᱫᱴᱤᱡ ᱯᱟᱨᱠ ᱠᱚ ᱵᱮᱱᱟᱣ ᱟᱠᱟᱫ, ᱚᱱᱟ ᱧᱮᱞᱟᱵᱚᱱ ᱦᱟᱸᱜ᱾ ᱛᱚ ᱱᱚᱰᱮ ᱚᱱᱟ ᱯᱳᱞ ᱨᱮᱜᱮᱧ ᱛᱤᱸᱜᱩ ᱟᱠᱟᱱᱟ, ᱫᱚᱢᱚᱱ ᱜᱚᱝᱜᱟ ᱪᱮᱛᱟᱱ ᱯᱳᱞ ᱨᱮ᱾ ᱟᱨ ᱱᱚᱣᱟ ᱫᱚ ᱢᱟᱲᱟᱝ ᱟᱜ ᱯᱳᱞ ᱠᱟᱱᱟ, ᱢᱟᱨᱮ ᱯᱳᱞ ᱠᱟᱱᱟ᱾ ᱱᱚᱣᱟ ᱯᱳᱞ ᱜᱮ ᱨᱟᱹᱯᱩᱫ ᱟᱠᱟᱱᱟ᱾ ᱛᱚ ᱚᱱᱟ ᱡᱚᱠᱷᱚᱱ ᱨᱟᱹᱯᱩᱫ ᱮᱱᱟ ᱥᱮ, ᱩᱱ ᱥᱚᱢᱚᱭ ᱚᱱᱟ ᱪᱮᱛᱟᱱ ᱨᱮᱜᱮ ᱵᱟᱥ ᱛᱟᱦᱮᱸ ᱞᱮᱱᱟ᱾ ᱚᱱᱟ ᱵᱟᱥ ᱚᱱᱟ ᱫᱚᱢᱚᱱ ᱜᱚᱝᱜᱟ ᱚᱱᱟ ᱫᱟᱜ ᱨᱮ ᱧᱩᱨ ᱮᱱᱟ᱾ ᱱᱚᱰᱮ ᱞᱟᱛᱟᱨ ᱨᱮ ᱰᱷᱚᱸᱜᱟ ᱯᱮ ᱧᱮᱞ ᱫᱟᱲᱮᱭᱟᱜ ᱠᱟᱱᱟ, ᱚᱱᱟ ᱫᱚ ᱦᱟᱹᱠᱩ ᱥᱟᱵ ᱰᱷᱚᱸᱜᱟ ᱠᱟᱱ ᱛᱟᱵᱚᱱᱟ᱾ ᱱᱚᱜᱼᱚ ᱱᱚᱝᱠᱟ ᱰᱷᱚᱸᱜᱟ ᱠᱚ ᱵᱟᱦᱨᱮ ᱥᱮᱫ ᱠᱚ ᱚᱰᱚᱠ ᱟᱠᱟᱫᱼᱟ ᱠᱚ᱾ ᱱᱚᱰᱮ ᱠᱷᱚᱱ ᱥᱩᱨ ᱠᱷᱚᱱ ᱰᱷᱚᱸᱜᱟ ᱠᱚᱵᱚᱱ ᱧᱮᱞ ᱫᱟᱲᱮᱭᱟᱜ ᱠᱟᱱᱟ᱾ ᱱᱚᱰᱮ ᱥᱩᱨ ᱛᱤᱧ ᱥᱮᱴᱮᱨ ᱟᱠᱟᱱᱟ ᱰᱷᱚᱸᱜᱟ ᱥᱩᱨ ᱛᱮ᱾ ᱱᱚᱣᱟ ᱫᱚ ᱦᱟᱹᱠᱩ ᱥᱟᱵ ᱰᱷᱚᱸᱜᱟ ᱠᱟᱱᱟ᱾ ᱟᱨ ᱱᱤᱛᱚᱜ ᱱᱚᱰᱮ ᱫᱟᱜ ᱟᱸᱡᱮᱫ ᱟᱠᱟᱱᱟ, ᱚᱱᱟᱛᱮ ᱵᱟᱠᱚ ᱤᱫᱤᱭᱮᱫᱼᱟ ᱱᱟᱦᱟᱜ᱾ ᱫᱟᱜ ᱠᱚᱢ ᱧᱚᱜ ᱟᱠᱟᱱᱟ ᱛᱚ, ᱚᱱᱟᱛᱮ ᱱᱚᱰᱮ ᱧᱮᱞ ᱫᱟᱲᱮᱭᱟᱜ ᱠᱟᱱᱟ ᱯᱮ ᱪᱮᱫ ᱞᱮᱠᱟ ᱚᱱᱟ ᱞᱚᱥᱚᱫ ᱡᱚᱢᱟᱣ ᱟᱠᱟᱱᱟ ᱰᱷᱚᱸᱜᱟ ᱫᱷᱟᱨᱮ ᱫᱷᱟᱨᱮ ᱛᱮ᱾ ᱱᱚᱣᱟ ᱫᱚ ᱦᱟᱹᱠᱩ ᱥᱟᱵ ᱰᱷᱚᱸᱜᱟ ᱠᱟᱱᱟ᱾ ᱱᱚᱣᱟ ᱫᱚ ᱢᱟᱨᱮ ᱟᱠᱟᱱᱟ, ᱚᱱᱟᱛᱮ ᱱᱚᱣᱟ ᱫᱚ ᱚᱱᱟ ᱛᱮᱦᱚᱸ ᱵᱟᱠᱚ ᱤᱫᱤᱭᱮᱫᱼᱟ᱾ ᱱᱚᱣᱟ ᱫᱚ ᱦᱟᱱᱛᱮ ᱱᱟᱦᱟᱜ ᱢᱮᱱᱟᱜᱼᱟ, ᱦᱟᱱᱛᱮ ᱚᱱᱟ ᱠᱚᱠᱚ ᱤᱫᱤᱭᱟ, ᱚᱱᱟ ᱠᱚᱫᱚ ᱦᱟᱱᱛᱮᱱᱟᱜ ᱠᱚᱫᱚ᱾ ᱟᱨ ᱱᱚᱣᱟ ᱫᱚ ᱢᱟᱨᱮ ᱟᱠᱟᱱᱟ ᱟᱹᱰᱤ ᱛᱮᱫ, ᱱᱚᱣᱟ ᱫᱚ ᱨᱤᱯᱮᱭᱟᱨ ᱞᱟᱜᱟᱜ ᱛᱟᱠᱚᱣᱟ, ᱚᱱᱟᱛᱮ ᱵᱟᱠᱚ ᱤᱫᱤᱭᱮᱫᱼᱟ ᱠᱚ᱾ ᱱᱚᱜᱼᱚ ᱱᱚᱣᱟ ᱯᱳᱞ ᱜᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱣᱟ ᱯᱳᱞ ᱜᱮ ᱢᱟᱲᱟᱝ ᱨᱮ ᱨᱟᱹᱯᱩᱫ ᱟᱠᱟᱱᱟ᱾ ᱟᱨ ᱱᱚᱰᱮ ᱜᱮ ᱱᱟᱦᱟᱜ ᱚᱱᱟ ᱡᱟᱦᱟᱸ ᱥᱠᱩᱞ ᱵᱟᱥ ᱛᱟᱦᱮᱸ ᱞᱮᱱᱟ ᱢᱤᱫᱴᱤᱡ, ᱚᱱᱟ ᱱᱟᱦᱟᱜ ᱱᱚᱰᱮ ᱧᱩᱨ ᱮᱱᱟ᱾ ᱚᱱᱟ ᱧᱩᱨ ᱨᱮ ᱡᱟᱦᱟᱸ ᱛᱤᱱᱟᱹᱜ ᱜᱤᱫᱽᱨᱟᱹ ᱠᱚᱠᱚ ᱛᱟᱦᱮᱸ ᱞᱮᱱᱟ ᱟᱨ ᱰᱨᱟᱭᱵᱷᱟᱨ ᱠᱮ ᱥᱟᱛ ᱡᱚᱛᱚ ᱠᱚ ᱰᱩᱵᱩᱡ ᱮᱱᱟ᱾ ᱛᱚ ᱚᱱᱟ ᱞᱟᱹᱜᱤᱫ ᱛᱮᱜᱮ ᱱᱟᱦᱟᱜ ᱱᱚᱣᱟ ᱥᱩᱨ ᱨᱮ ᱢᱤᱫᱴᱤᱡ ᱯᱟᱨᱠ ᱠᱚ ᱵᱮᱱᱟᱣ ᱟᱠᱟᱫ, ᱩᱱᱠᱩ ᱞᱟᱹᱜᱤᱫ ᱛᱮᱜᱮ ᱱᱟᱦᱟᱜ, ᱢᱟᱱᱮ ᱩᱱᱠᱩᱣᱟᱜ ᱩᱭᱦᱟᱹᱨ ᱦᱤᱥᱟᱹᱵ ᱛᱮ ᱯᱟᱨᱠ ᱠᱚ ᱵᱮᱱᱟᱣ ᱟᱠᱟᱫ ᱱᱚᱣᱟ ᱱᱚᱰᱮ ᱜᱮ ᱱᱟᱦᱟᱜ᱾ का कहीं कुछ कहल न जाता, जीवन ऐसा लागल बा, आ चार रोटी 14 मन गहूँ कुत्ता लेके भागल बा। ᱦᱩᱭᱟ᱾ ᱱᱚᱰᱮ ᱵᱟᱨ ᱦᱚᱲᱤᱧ ᱧᱟᱢ ᱠᱮᱫ ᱠᱤᱱ ᱛᱟᱵᱚᱱᱟ, ᱟᱫᱚ ᱱᱩᱠᱤᱱ ᱜᱮ ᱠᱟᱹᱡ ᱢᱮᱱᱮᱫᱼᱟ ᱠᱤᱱ ᱡᱟᱦᱟᱱᱟᱜ ᱠᱟᱹᱡ ᱨᱚᱲ ᱧᱚᱜ ᱦᱚᱪᱚ ᱞᱤᱧ ᱢᱮ ᱟᱢᱟᱜ ᱵᱷᱤᱰᱤᱭᱳ ᱨᱮ᱾ ᱛᱚ ᱚᱱᱟ ᱞᱟᱹᱜᱤᱫ ᱜᱮ ᱱᱟᱦᱟᱜ ᱱᱩᱠᱤᱱ ᱠᱟᱹᱡ ᱤᱧ ᱫᱟᱣ ᱤᱧ ᱮᱢᱟᱫ ᱠᱤᱱᱟ, ᱨᱚᱲ ᱧᱚᱜ ᱠᱮᱜᱼᱟ ᱠᱤᱱ ᱟᱠᱚ ᱵᱷᱟᱥᱟ ᱛᱮ᱾ ᱛᱚ ᱟᱠᱚ ᱵᱷᱟᱥᱟ ᱛᱮᱢᱟ ᱱᱟᱦᱟᱜ ᱤᱧ ᱵᱟᱹᱧ ᱵᱟᱲᱟᱭᱟ᱾ ᱛᱚ ᱱᱤᱛᱚᱜ ᱡᱟᱦᱟᱸ ᱵᱚᱱ ᱧᱮᱞᱟ ᱱᱟᱦᱟᱜ, ᱡᱟᱦᱟᱸ ᱵᱟᱥ ᱨᱮ ᱡᱟᱦᱟᱸ ᱛᱤᱱᱟᱹᱜ ᱜᱤᱫᱽᱨᱟᱹ ᱠᱚᱠᱚ ᱛᱟᱦᱮᱸ ᱞᱮᱱᱟ, ᱩᱱᱠᱩᱣᱟᱜ ᱧᱩᱛᱩᱢ ᱠᱚ ᱚᱞ ᱟᱠᱟᱫ ᱠᱚ, ᱟᱨ ᱱᱚᱰᱮ ᱩᱱᱠᱩᱣᱟᱜ ᱢᱩᱨᱛᱤ ᱠᱚ ᱵᱮᱱᱟᱣ ᱟᱠᱟᱫ ᱛᱟᱵᱚᱱᱟ᱾ ᱟᱨ ᱚᱱᱟ ᱜᱮ ᱱᱟᱦᱟᱜ ᱤᱧ ᱫᱮᱠᱷᱟᱣ ᱟᱯᱮ ᱠᱟᱱ ᱛᱟᱵᱚᱱᱟ᱾ ᱟᱨ ᱱᱚᱰᱮ ᱩᱱᱠᱩᱣᱟᱜ ᱧᱩᱛᱩᱢ ᱠᱚ ᱚᱞ ᱟᱠᱟᱫᱼᱟ, ᱡᱟᱦᱟᱸ ᱞᱮᱠᱟ ᱯᱨᱟᱵᱷᱟᱠᱟᱨ, ᱥᱤᱨᱟᱥ ᱢᱤᱞᱚᱱ, ᱠᱷᱟᱱ ᱥᱟᱫᱤᱭᱟ ᱠᱟᱭᱩᱢ, ᱴᱮᱱᱰᱟᱞ ᱯᱨᱮᱢ ᱜᱤᱨᱤᱥ, ᱱᱩᱜᱼᱩ ᱱᱩᱠᱩ ᱠᱚᱠᱚ ᱛᱟᱦᱮᱸ ᱞᱮᱱ ᱛᱟᱵᱚᱱᱟ᱾ ᱱᱚᱰᱮ ᱡᱟᱦᱟᱸ ᱛᱤᱱᱟᱹᱜ ᱧᱩᱛᱩᱢ ᱵᱚᱱ ᱧᱮᱞ ᱫᱟᱲᱮᱭᱟᱜ ᱠᱟᱱᱟ, ᱱᱚᱝᱠᱟ ᱱᱩᱠᱩᱣᱟᱜ ᱠᱚ ᱧᱩᱛᱩᱢ ᱠᱚ ᱚᱞ ᱟᱠᱟᱫ ᱛᱟᱵᱚᱱᱟ ᱱᱚᱝᱠᱟ᱾ ᱛᱚ ᱱᱩᱠᱩ ᱜᱮ ᱚᱱᱟ ᱵᱟᱥ ᱨᱮ ᱡᱟᱦᱟᱸ ᱛᱤᱱᱟᱹᱜ ᱠᱚ ᱫᱮᱡ ᱞᱮᱱ ᱛᱟᱦᱮᱸᱫ, ᱱᱩᱠᱩ ᱜᱮᱠᱚ ᱧᱩᱨ ᱞᱮᱱ ᱛᱟᱦᱮᱱᱟ᱾ ᱛᱚ ᱩᱱᱠᱩᱣᱟᱜ ᱢᱩᱨᱛᱤ ᱠᱚ ᱵᱮᱱᱟᱣ ᱠᱟᱜᱼᱟ᱾ ᱱᱚᱰᱮ ᱫᱚ ᱢᱟᱲᱟᱝ ᱫᱚ ᱫᱟᱜ ᱛᱟᱦᱮᱱ ᱛᱟᱦᱮᱱᱟ, ᱟᱫᱚ ᱱᱤᱛᱚᱜ ᱫᱟᱜ ᱱᱚᱰᱮ ᱠᱚ ᱵᱚᱱᱫᱚ ᱟᱠᱟᱫᱼᱟ ᱠᱚ᱾ ᱟᱹᱰᱤ ᱪᱮᱦᱨᱟ ᱱᱚᱰᱮ ᱫᱟᱜ ᱠᱚ ᱯᱮᱨᱮᱡ ᱠᱟᱜ ᱛᱟᱦᱮᱱᱟ, ᱟᱹᱰᱤ ᱪᱮᱦᱨᱟ ᱧᱮᱞᱚᱜ ᱛᱟᱦᱮᱱᱟ᱾ ᱛᱚ ᱱᱤᱛᱚᱜ ᱵᱚᱱ ᱪᱟᱞᱟᱜᱼᱟ ᱢᱳᱴᱤ ᱫᱚᱢᱚᱱ ᱨᱮᱱᱟᱜ ᱠᱤᱞᱟ ᱵᱚᱱ ᱧᱮᱞᱟ᱾ ᱡᱟᱦᱟᱸ ᱥᱮᱫᱟᱭ ᱡᱟᱢᱟᱱᱟ ᱨᱮᱱᱟᱜ ᱠᱤᱞᱟ ᱛᱟᱦᱮᱸ ᱞᱮᱱᱟ, ᱚᱱᱟ ᱵᱚᱱ ᱧᱮᱞᱟ᱾ ᱡᱟᱦᱟᱸᱭ ᱯᱩᱨᱛᱩᱜᱟᱞ ᱠᱚᱠᱚ ᱵᱮᱱᱟᱣ ᱦᱚᱴᱚ ᱞᱮᱫ ᱛᱟᱦᱮᱸᱫ᱾ ᱛᱚ ᱱᱤᱛᱚᱜ ᱵᱚᱱ ᱵᱚᱞᱚᱱᱟ ᱢᱳᱴᱤ ᱫᱚᱢᱚᱱ ᱠᱤᱞᱟ ᱛᱮ᱾ ᱛᱚ ᱱᱤᱛᱚᱜ ᱱᱚᱣᱟ ᱵᱚᱱ ᱧᱮᱞ ᱠᱮᱫ ᱜᱮᱭᱟ, ᱱᱚᱣᱟ ᱜᱟᱨᱰᱮᱱ ᱢᱤᱫᱴᱤᱡ ᱵᱮᱱᱟᱜ ᱛᱟᱦᱮᱸ ᱞᱮᱱᱟ᱾ ᱛᱚ ᱱᱤᱛᱚᱜ ᱫᱚ ᱢᱳᱴᱤ ᱫᱚᱢᱚᱱ ᱠᱤᱞᱟ ᱛᱮᱵᱚᱱ ᱵᱚᱞᱚᱱᱟ᱾ ᱱᱤᱛᱚᱜ ᱱᱟᱦᱟᱜ ᱢᱳᱴᱤ ᱫᱚᱢᱚᱱ ᱨᱮᱱᱟᱜ ᱡᱟᱦᱟᱸ ᱠᱤᱞᱟ ᱠᱟᱱ ᱛᱟᱵᱚᱱᱟ, ᱛᱚ ᱚᱸᱰᱮ ᱜᱮ ᱱᱟᱦᱟᱜ ᱵᱚᱱ ᱥᱮᱴᱮᱨ ᱟᱠᱟᱱᱟ᱾ ᱛᱚ ᱱᱤᱛᱚᱜ ᱜᱮᱴ ᱨᱮ ᱱᱟᱦᱟᱜ ᱵᱚᱱ ᱵᱚᱞᱚᱱ ᱠᱟᱱ ᱛᱟᱵᱚᱱᱟ᱾ ᱤᱧ ᱫᱮᱠᱷᱟᱣ ᱟᱯᱮ ᱠᱟᱱ ᱛᱟᱵᱚᱱᱟ᱾ ᱱᱚᱣᱟ ᱫᱚ ᱜᱮᱴ ᱠᱟᱱᱟ, ᱢᱮᱱ ᱜᱮᱴ ᱠᱟᱱᱟ᱾ ᱚᱸᱰᱮ ᱜᱮ ᱱᱟᱦᱟᱜ ᱠᱚ ᱵᱚᱞᱚᱱ ᱠᱟᱱ ᱛᱟᱵᱚᱱᱟ᱾ ᱱᱚᱝᱠᱟ ᱢᱮᱱ ᱜᱮᱴ ᱨᱮᱜᱮ ᱱᱟᱦᱟᱜ ᱵᱚᱞᱚᱱ ᱠᱟᱱ ᱛᱟᱵᱚᱱᱟ᱾ ᱫᱟᱲᱮᱭᱟᱜ ᱠᱟᱱ ᱜᱮᱭᱟ ᱯᱮ, ᱱᱚᱝᱠᱟ ᱵᱚᱞᱚ ᱦᱩᱭᱩᱜ ᱠᱟᱱᱟ᱾ ᱱᱤᱛᱚᱜ ᱫᱚ ᱵᱚᱞᱚ ᱦᱩᱭᱱᱟ ᱠᱤᱞᱟ ᱵᱷᱤᱛᱤᱨ ᱛᱮ᱾ ᱛᱚ ᱠᱤᱞᱟ ᱵᱷᱤᱛᱤᱨ ᱨᱮ ᱧᱮᱞ ᱟᱵᱚᱱ ᱱᱟᱦᱟᱜ ᱪᱮᱫ ᱞᱮᱠᱟ ᱪᱮᱫ ᱠᱚ ᱢᱮᱱᱟᱜᱼᱟ᱾ ᱱᱚᱰᱮ ᱵᱚᱱ ᱧᱮᱞᱟ, ᱠᱤᱞᱟ ᱠᱟᱱᱟ ᱱᱚᱣᱟ ᱫᱚ, ᱟᱹᱰᱤ ᱢᱟᱨᱟᱝ ᱢᱟᱨᱟᱝ ᱫᱮᱣᱟᱞ ᱠᱟᱱᱟ, ᱧᱮᱞ ᱫᱟᱲᱮᱭᱟᱜ ᱠᱟᱱᱟ ᱵᱚᱱ᱾ ᱟᱨ ᱱᱚᱣᱟ ᱜᱮᱴ ᱨᱮ ᱵᱚᱞᱚᱭᱮᱱ ᱛᱟᱵᱚᱱᱟ᱾ ᱟᱫᱚ ᱵᱷᱤᱛᱤᱨ ᱥᱮᱫ ᱨᱮᱵᱚᱱ ᱪᱟᱞᱟᱣ ᱠᱟᱛᱮ ᱵᱚᱱ ᱧᱮᱞᱟ ᱪᱮᱫ ᱠᱚ ᱢᱮᱱᱟᱜᱼᱟ᱾ ᱧᱮᱞ ᱫᱟᱲᱮᱭᱟᱜ ᱠᱟᱱ ᱜᱮᱭᱟ ᱵᱚᱱ ᱩᱥᱩᱞ ᱩᱥᱩᱞ ᱫᱮᱣᱟᱞ᱾ ᱱᱚᱣᱟ ᱫᱚ ᱯᱩᱨᱛᱩᱜᱟᱞ ᱠᱚᱠᱚ ᱦᱮᱡ ᱞᱮᱱᱟ ᱡᱟᱦᱟᱸ ᱤᱭᱩᱨᱳᱯ ᱠᱷᱚᱱ, ᱛᱚ ᱩᱱᱠᱩ ᱜᱮ ᱱᱚᱰᱮ ᱠᱚ ᱵᱮᱱᱟᱣ ᱦᱚᱴᱚ ᱟᱠᱟᱫ ᱛᱟᱵᱚᱱᱟ᱾ ᱱᱚᱣᱟ ᱫᱚ ᱦᱩᱭᱩᱜ ᱠᱟᱱᱟ ᱵᱷᱩᱞ ᱵᱷᱩᱞᱟᱹᱭᱟ᱾ ᱱᱚᱰᱮ ᱠᱚ ᱵᱮᱱᱟᱣ ᱟᱠᱟᱫᱼᱟ, ᱢᱟᱱᱮ ᱟᱹᱰᱤ ᱪᱮᱦᱨᱟ ᱯᱟᱨᱠ ᱞᱮᱠᱟ ᱠᱚ ᱵᱮᱱᱟᱣ ᱟᱠᱟᱫᱼᱟ, ᱢᱟᱱᱮ ᱟᱫᱚᱜ ᱞᱮᱠᱟᱱ ᱡᱟᱭᱜᱟ ᱠᱟᱱᱟ᱾ ᱱᱚᱣᱟ ᱵᱚᱱ ᱧᱮᱞ ᱫᱟᱲᱮᱭᱟᱜ ᱠᱟᱱᱟ ᱱᱚᱰᱮ, ᱫᱮᱠᱷᱟᱣ ᱟᱯᱮ ᱠᱟᱱ ᱛᱟᱵᱚᱱᱟ ᱵᱷᱩᱞ ᱵᱷᱩᱞᱟᱹᱭᱟ᱾ ᱟᱨ ᱱᱚᱛᱮ ᱵᱚᱱ ᱵᱚᱞᱚᱱᱟ, ᱵᱚᱱ ᱧᱮᱞᱟᱵᱚᱱ ᱪᱮᱫ ᱞᱮᱠᱟ ᱠᱚ ᱵᱮᱱᱟᱣ ᱟᱠᱟᱫᱼᱟ᱾ ᱫᱮᱠᱷᱟᱣ ᱟᱯᱮ ᱠᱟᱱ ᱛᱟᱵᱚᱱᱟ᱾ ᱱᱚᱣᱟ ᱵᱷᱩᱞ ᱵᱷᱩᱞᱟᱹᱭᱟ ᱡᱟᱭᱜᱟ ᱨᱮᱜᱮᱧ ᱫᱟᱬᱟ ᱵᱟᱲᱟᱭᱮᱫ ᱛᱟᱵᱚᱱᱟ, ᱧᱮᱞ ᱫᱟᱲᱮᱭᱟᱜ ᱠᱟᱱ ᱜᱮᱭᱟ ᱯᱮ ᱱᱚᱝᱠᱟ᱾ ᱱᱚᱝᱠᱟ ᱦᱟᱱᱛᱮ ᱱᱟᱛᱮ ᱮᱠᱫᱚᱢ ᱢᱟᱱᱮ ᱜᱟᱡᱟᱲ ᱫᱷᱟᱨᱟ ᱛᱟᱦᱮᱸ ᱠᱚᱜᱼᱟ ᱥᱮ, ᱮᱱᱠᱷᱟᱱ ᱟᱫᱚᱜ ᱜᱮᱢ ᱵᱩᱡᱷᱟᱹᱣ ᱜᱚᱫᱟ᱾ ᱚᱠᱟ ᱥᱮᱫ ᱛᱤᱧ ᱦᱮᱡ ᱮᱱᱟ, ᱚᱠᱟ ᱥᱮᱫ ᱛᱮᱫᱚ ᱵᱟᱝᱟ, ᱢᱟᱱᱮ ᱢᱟ ᱱᱚᱰᱮ ᱢᱟ ᱵᱚᱱᱫᱚᱭᱮᱱ ᱛᱟᱹᱞᱤᱧᱟ, ᱱᱚᱜᱼᱚᱭ ᱨᱟᱥᱛᱟ ᱱᱚᱛᱮ ᱵᱚᱱᱫᱚᱭᱮᱱᱟ᱾ ᱮᱱᱠᱷᱟᱱ ᱱᱚᱛᱮ ᱚᱠᱟ ᱥᱮᱫ ᱛᱮᱞᱤᱧ ᱪᱟᱞᱟᱜᱼᱟ? ᱱᱚᱜᱼᱚ ᱱᱟ ᱜᱮ ᱢᱟᱱᱮ ᱟᱫ ᱞᱮᱠᱟ ᱥᱤᱥᱴᱮᱢ ᱠᱚ ᱵᱮᱱᱟᱣ ᱟᱠᱟᱫ, ᱢᱟᱱᱮᱢ ᱟᱫ ᱜᱚᱫᱚᱜᱼᱟ, ᱢᱟᱱᱮ ᱚᱠᱟ ᱥᱮᱫ ᱛᱮᱢ ᱚᱰᱚᱠᱚᱜᱼᱟ, ᱚᱠᱟ ᱥᱮᱫ ᱛᱮᱫᱚ ᱵᱟᱝᱟ, ᱢᱟᱱᱮ ᱦᱟᱱᱛᱮ ᱱᱟᱛᱮ ᱛᱟᱲᱟᱢ ᱛᱟᱲᱟᱢ ᱛᱮᱢ ᱛᱟᱲᱟᱢ ᱞᱟᱸᱜᱟ ᱩᱛᱟᱹᱨ ᱜᱚᱫᱚᱜᱼᱟ᱾ ᱱᱚᱜᱼᱚ ᱱᱚᱝᱠᱟ ᱡᱟᱭᱜᱟ ᱠᱚ ᱵᱮᱱᱟᱣ ᱟᱠᱟᱫ ᱠᱚ, ᱟᱹᱰᱤ ᱵᱮᱥ ᱡᱟᱭᱜᱟ ᱠᱟᱱᱟ ᱱᱚᱝᱠᱟ᱾ ᱚᱱᱟ ᱦᱚᱨ ᱢᱟᱞᱤᱧ ᱟᱫ ᱠᱮᱜᱼᱟ, ᱱᱤᱛᱚᱜ ᱟᱫᱚ ᱮᱴᱟᱜ ᱦᱚᱨ ᱞᱤᱧ ᱯᱟᱸᱡᱟᱭᱮᱫᱼᱟ, ᱛᱚ ᱮᱴᱟᱜ ᱦᱚᱨ ᱛᱮᱞᱤᱧ ᱪᱟᱞᱟᱜ ᱠᱟᱱᱟ᱾ ᱢᱟᱱᱮ ᱦᱚᱨ ᱟᱫ ᱟᱠᱟᱱᱟᱞᱤᱧ, ᱚᱱᱟ ᱜᱮ ᱱᱟᱜ ᱵᱷᱩᱞ ᱵᱷᱩᱞᱟᱹᱭᱟ ᱫᱚ ᱱᱟᱜ ᱠᱚ ᱢᱮᱛᱟᱜ ᱟᱠᱟᱫᱼᱟ᱾ ᱟᱵᱚ ᱥᱮᱫ ᱨᱮ ᱡᱩᱫᱤ ᱱᱚᱝᱠᱟᱱᱟᱜ ᱛᱟᱦᱮᱱᱟ, ᱞᱟᱹᱭᱟ ᱯᱮ ᱠᱤ ᱱᱚᱝᱠᱟᱱᱟᱜ ᱨᱮᱫᱚ ᱥᱟᱨᱜᱟ ᱠᱚᱠᱚ ᱛᱩᱠᱟᱹᱭᱟ ᱟᱹᱰᱤ ᱡᱳᱨ᱾ ᱚᱱᱟ ᱫᱷᱟᱨᱮ ᱫᱷᱟᱨᱮ ᱛᱮᱫᱚ ᱯᱮ ᱧᱮᱞ ᱫᱟᱲᱮᱭᱟᱜ ᱠᱟᱱᱟ ᱩᱥᱩᱞ ᱩᱥᱩᱞ ᱫᱮᱣᱟᱞ, ᱠᱤᱞᱟ ᱨᱮᱱᱟᱜ ᱫᱮᱣᱟᱞ ᱠᱟᱱᱟ᱾ ᱟᱵᱚ ᱥᱮᱫ ᱨᱮ ᱚᱱᱮ ᱛᱟᱞᱮ ᱫᱟᱨᱮ ᱯᱮ ᱧᱮᱞ ᱟᱠᱟᱫ ᱜᱮᱭᱟ ᱯᱟᱞᱮᱫ᱾ ᱛᱟᱞᱮ ᱫᱟᱨᱮ ᱢᱟ ᱪᱟᱝᱲᱟ ᱢᱟ ᱛᱤᱥ ᱦᱚᱸ ᱤᱧ ᱵᱟᱹᱧ ᱧᱮᱞ ᱟᱠᱟᱫᱼᱟ᱾ ᱛᱚ ᱱᱚᱣᱟ ᱫᱚ ᱪᱮᱫ ᱛᱟᱞᱮ ᱫᱟᱨᱮ ᱠᱟᱱᱟ, ᱚᱱᱟ ᱫᱚ ᱱᱟᱦᱟᱜ ᱵᱟᱹᱧ ᱞᱟᱹᱭ ᱫᱟᱲᱮᱭᱟᱜᱼᱟ᱾ ᱤᱧ ᱥᱩᱨ ᱨᱮ ᱢᱮᱱᱟᱜᱼᱟ, ᱛᱟᱞᱮ ᱫᱚ ᱵᱟᱝ ᱠᱟᱱᱟ, ᱱᱚᱣᱟ ᱫᱚ ᱪᱮᱫ ᱪᱚᱠᱚ ᱢᱮᱛᱟᱜᱟᱜ ᱠᱚ, ᱛᱟᱞᱮ ᱞᱮᱠᱟᱜᱮ ᱥᱟᱠᱟᱢ ᱫᱚ ᱧᱮᱞᱚᱜ ᱠᱟᱱᱟ᱾ ᱛᱚ ᱟᱵᱚ ᱥᱮᱫ ᱨᱮᱢᱟ ᱱᱚᱝᱠᱟ ᱪᱟᱝᱲᱟ ᱢᱟ ᱵᱟᱭ ᱪᱟᱝᱲᱟ, ᱥᱚᱡᱷᱮ ᱜᱮ ᱢᱤᱫᱴᱤᱡ ᱜᱮ ᱫᱟᱨᱮ ᱠᱚᱜᱼᱟ, ᱥᱚᱡᱷᱮ ᱜᱮ ᱦᱟᱨᱟ ᱠᱚᱜᱼᱟ᱾ ᱛᱚ ᱱᱚᱰᱮ ᱚᱱᱟ ᱛᱟᱞᱮ ᱫᱟᱨᱮ ᱞᱮᱠᱟᱱᱟᱜ ᱧᱮᱞ ᱧᱟᱢ ᱠᱮᱜᱼᱟ, ᱛᱚ ᱚᱱᱟ ᱜᱮᱞᱤᱧ ᱫᱮᱠᱷᱟᱣ ᱧᱚᱜ ᱟᱯᱮ ᱠᱟᱱ ᱛᱟᱵᱚᱱᱟ᱾ ᱠᱤᱞᱟ ᱵᱷᱤᱛᱤᱨ ᱨᱮᱜᱮ ᱱᱤᱛᱚᱜ ᱱᱚᱰᱮ ᱦᱟᱥᱯᱟᱛᱟᱞ ᱠᱚ ᱵᱮᱱᱟᱣ ᱟᱠᱟᱫ᱾ ᱱᱚᱣᱟ ᱧᱮᱞ ᱫᱟᱲᱮᱭᱟᱜ ᱠᱟᱱ ᱜᱮᱭᱟ ᱵᱚᱱ, ᱱᱚᱛᱮ ᱫᱚ ᱦᱟᱥᱯᱟᱛᱟᱞ ᱮᱨᱤᱭᱟ ᱠᱟᱱᱟ, ᱱᱚᱣᱟ ᱫᱚ ᱥᱚᱨᱠᱟᱨᱤ ᱦᱟᱥᱯᱟᱛᱟᱞ ᱠᱟᱱᱟ᱾ ᱱᱚᱜᱼᱚ ᱱᱚᱝᱠᱟ ᱱᱚᱣᱟ ᱵᱚᱱ ᱧᱮᱞ ᱠᱮᱫ ᱜᱮᱭᱟ᱾ ᱱᱚᱣᱟ ᱠᱚᱨᱮ ᱮᱢᱵᱩᱞᱮᱱᱥ ᱠᱚ ᱛᱤᱸᱜᱩ ᱟᱠᱟᱱᱟ, ᱱᱚᱛᱮ ᱦᱟᱥᱯᱟᱛᱟᱞ ᱨᱮᱱᱟᱜ ᱮᱢᱵᱩᱞᱮᱱᱥ ᱠᱚ᱾ ᱱᱚᱰᱮ ᱢᱤᱫᱴᱤᱡ ᱫᱚᱠᱟᱱ ᱞᱮ ᱧᱟᱢ ᱠᱮᱜᱼᱟ, ᱛᱚ ᱱᱚᱰᱮ ᱜᱮ ᱱᱩᱭ ᱡᱚᱢᱟᱜ ᱮ ᱦᱟᱛᱟᱣᱮᱫ ᱛᱟᱞᱮᱭᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ ᱢᱤᱫᱴᱤᱡ ᱡᱚᱨᱚ ᱵᱟᱲᱮ ᱫᱟᱨᱮ, ᱱᱚᱣᱟ ᱟᱹᱰᱤ ᱢᱟᱨᱟᱝ ᱵᱟᱲᱮ ᱫᱟᱨᱮ ᱠᱟᱱᱟ᱾ ᱱᱚᱰᱮᱧ ᱫᱮᱠᱷᱟᱣ ᱟᱯᱮ ᱠᱟᱱᱟ, ᱱᱚᱰᱮ ᱢᱤᱫᱴᱤᱡ ᱜᱮᱴ ᱢᱮᱱᱟᱜᱼᱟ ᱱᱚᱰᱮ᱾ ᱟᱨ ᱱᱚᱛᱮ ᱨᱮ ᱠᱷᱨᱤᱥᱪᱟᱱᱟᱜ ᱚᱱᱟ ᱡᱟᱦᱟᱸ ᱴᱤ ᱪᱤᱱᱦᱟᱹ ᱢᱮᱱᱟᱜᱼᱟ, ᱚᱱᱟ ᱞᱳᱜᱳ ᱢᱮᱱᱟᱜᱼᱟ ᱱᱚᱰᱮ, ᱧᱮᱞ ᱫᱟᱲᱮᱭᱟᱜ ᱠᱟᱱ ᱜᱮᱭᱟ ᱯᱮ ᱚᱸᱰᱮ, ᱚᱱᱮ ᱚᱱᱟᱴᱟᱜ ᱜᱮᱴ ᱨᱮ᱾ ᱱᱚᱰᱮ ᱢᱤᱫᱴᱤᱡ ᱰᱷᱚᱰᱟ ᱠᱟᱱᱟ, ᱪᱟᱵᱩᱛᱨᱟ ᱠᱚ ᱵᱮᱱᱟᱣ ᱟᱠᱟᱫᱼᱟ᱾ ᱱᱚᱰᱮ ᱫᱚ ᱵᱟᱝᱪᱚᱝ ᱠᱮᱫᱤ ᱠᱚᱠᱚ ᱫᱚᱦᱚ ᱠᱚᱣᱟ ᱥᱮ ᱪᱮᱫ ᱠᱚ ᱱᱚᱰᱮ ᱠᱚ ᱛᱟᱦᱮᱱ ᱛᱟᱦᱮᱱ ᱵᱟᱝᱪᱚᱝ, ᱥᱮ ᱪᱮᱫ ᱞᱟᱹᱜᱤᱫ ᱱᱚᱣᱟ ᱫᱚᱠᱚ ᱵᱮᱱᱟᱣ ᱟᱠᱟᱫᱼᱟ, ᱥᱮ ᱱᱚᱣᱟ ᱪᱮᱛᱟᱱ ᱨᱮ ᱪᱷᱟᱫᱽ ᱛᱟᱦᱮᱸ ᱞᱮᱱᱟ, ᱱᱚᱣᱟ ᱫᱚ ᱚᱲᱟᱜ ᱞᱮᱠᱟ ᱯᱟᱪᱮᱫ ᱛᱟᱦᱮᱸ ᱞᱮᱱᱟ, ᱚᱱᱟ ᱫᱚ ᱦᱟᱸᱜ ᱵᱟᱹᱧ ᱞᱟᱹᱭ ᱫᱟᱲᱮᱭᱟᱜ ᱠᱟᱱᱟ᱾ ᱱᱚᱰᱮ ᱯᱮ ᱧᱮᱞ ᱫᱟᱲᱮᱭᱟᱜ ᱠᱟᱱᱟ, ᱪᱮᱛᱟᱱ ᱠᱷᱚᱱᱤᱧ ᱫᱮᱠᱷᱟᱣ ᱟᱯᱮ ᱠᱟᱱᱟ, ᱱᱚᱰᱮ ᱰᱷᱚᱰᱟ ᱞᱮᱠᱟ ᱢᱮᱱᱟᱜᱼᱟ᱾ ᱱᱚᱜᱼᱚᱭ ᱱᱚᱛᱮ ᱱᱟᱜ ᱤᱧ ᱫᱮᱠᱷᱟᱣ ᱟᱯᱮ ᱠᱟᱱ ᱛᱟᱵᱚᱱᱟ, ᱱᱚᱛᱮ ᱧᱮᱞ ᱯᱮ, ᱱᱚᱛᱮ ᱩᱥᱩᱞ ᱩᱥᱩᱞ ᱫᱮᱣᱟᱞ, ᱱᱚᱜᱼᱚ ᱱᱚᱝᱠᱟ᱾ ᱟᱨ ᱱᱟᱛᱮ ᱱᱚᱣᱟ ᱯᱟᱥᱴᱟ ᱫᱚ ᱫᱟᱜ ᱱᱟᱞᱟ ᱠᱚ ᱵᱮᱱᱟᱣ ᱟᱠᱟᱫᱼᱟ᱾ ᱱᱚᱣᱟ ᱱᱟᱞᱟ ᱫᱩᱥᱢᱚᱱ ᱠᱚ ᱟᱞᱚ ᱠᱚ ᱯᱟᱨᱚᱢ ᱫᱟᱲᱮᱭᱟᱜ ᱞᱟᱹᱜᱤᱫ ᱛᱮ ᱱᱚᱣᱟ ᱱᱟᱞᱟ ᱫᱚᱠᱚ ᱵᱮᱱᱟᱣ ᱟᱠᱟᱫᱼᱟ᱾ ᱟᱨ ᱚᱱᱟ ᱱᱟᱞᱟ ᱥᱩᱨ ᱨᱮᱜᱮ ᱫᱮᱣᱟᱞ, ᱱᱚᱣᱟ ᱫᱮᱣᱟᱞ ᱟᱞᱚ ᱠᱚ ᱫᱮᱡ ᱫᱟᱲᱮᱭᱟᱜ ᱞᱟᱹᱜᱤᱫ ᱛᱮ ᱫᱩᱥᱢᱚᱱ ᱠᱚ, ᱚᱱᱟ ᱞᱟᱹᱜᱤᱫ ᱛᱮᱠᱚ ᱵᱮᱱᱟᱣ ᱟᱠᱟᱫᱼᱟ, ᱟᱞᱚ ᱠᱚ ᱯᱟᱨᱚᱢ ᱫᱟᱲᱮᱭᱟᱜ ᱢᱟ, ᱢᱟᱱᱮ ᱟᱞᱚ ᱠᱚ ᱦᱟᱢᱞᱟ ᱠᱚᱢᱟ, ᱚᱱᱟ ᱞᱟᱹᱜᱤᱫ ᱛᱮ ᱱᱚᱣᱟ ᱫᱮᱣᱟᱞ ᱫᱚ ᱩᱥᱩᱞ ᱩᱥᱩᱞ ᱫᱮᱣᱟᱞ ᱫᱚᱠᱚ ᱵᱮᱱᱟᱣ ᱟᱠᱟᱫᱼᱟ᱾ ᱱᱚᱣᱟ ᱫᱚ ᱯᱩᱨᱜᱟᱞ ᱠᱚᱠᱚ ᱵᱮᱱᱟᱣ ᱦᱚᱴᱚ ᱟᱠᱟᱫᱼᱟ᱾ ᱱᱚᱛᱮ ᱨᱤᱧ ᱫᱮᱠᱷᱟᱣ ᱟᱯᱮ ᱠᱟᱱ ᱛᱟᱵᱚᱱᱟ, ᱱᱚᱜᱼᱚᱭ ᱱᱚᱰᱮ ᱠᱷᱚᱱ ᱫᱚ ᱫᱩᱥᱢᱚᱱ ᱠᱚ ᱡᱩᱫᱤ ᱠᱚ ᱮᱴᱮᱠᱟ ᱥᱮ, ᱮᱱᱠᱷᱟᱱ ᱱᱚᱰᱮ ᱠᱷᱚᱱ ᱢᱟᱱᱮ ᱡᱟᱦᱟᱱᱟᱜ ᱚᱱᱮ ᱵᱟᱱᱫᱩᱠ ᱞᱮᱠᱟᱱᱟᱜ ᱛᱮ ᱵᱟᱝ, ᱦᱳᱭ, ᱵᱟᱱᱫᱩᱠ ᱠᱚ, ᱢᱟᱱᱮ ᱥᱮᱫᱟᱭ ᱡᱟᱢᱟᱱᱟ ᱨᱮᱱᱟᱜ ᱪᱮᱫ ᱠᱚ ᱥᱚᱥᱛᱨᱚ ᱠᱚ ᱛᱟᱦᱮᱸ ᱞᱮᱱᱟ, ᱚᱱᱟᱛᱮ ᱱᱚᱰᱮ ᱠᱷᱚᱱ ᱠᱚ ᱩᱱᱠᱩ ᱫᱩᱥᱢᱚᱱ ᱠᱚᱠᱚ ᱯᱷᱟᱭᱟᱨ ᱠᱚᱣᱟ ᱠᱚ, ᱮᱱᱠᱷᱟᱱ ᱩᱱᱠᱩ ᱫᱚᱠᱚ ᱵᱟᱡᱟᱜ ᱟᱠᱚ᱾ ᱞᱟᱛᱟᱨ ᱨᱮᱫᱚ ᱵᱟᱡᱟᱣ ᱫᱟᱲᱮᱭᱟᱠᱚ᱾ ᱟᱨ ᱪᱮᱫ ᱱᱚᱛᱮ ᱡᱩᱫᱤ ᱪᱮᱛᱟᱱ ᱥᱮᱫ ᱮᱢ ᱴᱩᱴᱤᱭᱟ ᱡᱟᱦᱟᱱᱟᱜ ᱛᱮ, ᱥᱮᱢ ᱯᱷᱟᱭᱟᱨᱟ, ᱮᱱᱠᱷᱟᱱ ᱱᱚᱰᱮ ᱫᱚ ᱵᱟᱢ ᱵᱟᱡᱟᱜᱼᱟ᱾ ᱱᱚᱰᱮ ᱦᱚᱸ ᱢᱤᱫᱴᱤᱡ ᱠᱚ ᱵᱮᱱᱟᱣ ᱟᱠᱟᱫ, ᱧᱮᱞ ᱯᱮ ᱱᱚᱰᱮ ᱫᱚ ᱦᱟᱞᱟᱝᱠᱤ ᱞᱟᱛᱟᱨ ᱫᱷᱟᱨᱟ ᱜᱮᱭᱟ, ᱟᱨ ᱱᱟᱰᱮ ᱫᱚ ᱚᱱᱟ ᱪᱮᱛᱟᱱ ᱫᱷᱟᱨᱟ, ᱱᱚᱝᱠᱟ ᱪᱮᱛᱟᱱ ᱫᱷᱟᱨᱟ ᱵᱷᱩᱜᱟᱹᱜ ᱠᱚ ᱫᱚᱦᱚ ᱟᱠᱟᱫᱼᱟ ᱠᱚ, ᱟᱨ ᱱᱚᱰᱮ ᱫᱚ ᱞᱟᱛᱟᱨ ᱫᱷᱟᱨᱟ ᱵᱷᱩᱜᱟᱹᱜ ᱠᱚ ᱫᱚᱦᱚ ᱟᱠᱟᱫᱼᱟ ᱠᱚ᱾ ᱱᱚᱰᱮ ᱫᱚ ᱥᱟᱺᱜᱤᱧ ᱫᱷᱟᱨᱟ ᱠᱷᱚᱱ ᱠᱚ ᱦᱤᱡᱩᱜ ᱠᱚ, ᱩᱱᱠᱩ ᱠᱚᱠᱚ ᱯᱷᱟᱭᱟᱨ ᱠᱚᱣᱟ ᱠᱚ, ᱟᱨ ᱱᱚᱰᱮ ᱫᱚ ᱥᱩᱨ ᱫᱷᱟᱨᱟ ᱨᱮ ᱡᱟᱦᱟᱸᱭ ᱠᱚ ᱛᱟᱦᱮᱱᱟ, ᱩᱱᱠᱩ ᱠᱚ ᱯᱷᱟᱭᱟᱨ ᱠᱚᱣᱟ ᱠᱚ᱾ ᱱᱚᱜᱼᱚ ᱱᱚᱝᱠᱟ ᱠᱚ ᱵᱮᱱᱟᱣ ᱟᱠᱟᱫᱼᱟ ᱠᱚ᱾ ᱱᱚᱜᱼᱚ ᱱᱚᱝᱠᱟ ᱢᱟᱱᱮ ᱫᱩᱥᱢᱚᱱ ᱠᱚᱴᱷᱮᱱ ᱵᱟᱧᱪᱟᱣ ᱞᱟᱹᱜᱤᱫ ᱛᱮ ᱱᱚᱣᱟ ᱫᱚ ᱵᱮᱱᱟᱣ ᱞᱮᱫᱼᱟ ᱠᱚ᱾ ᱟᱨ ᱱᱤᱛᱚᱜ ᱱᱚᱣᱟ ᱯᱟᱥᱴᱟ ᱨᱮᱦᱚᱸ ᱢᱤᱫᱴᱤᱡ ᱱᱚᱝᱠᱟᱱᱟᱜ ᱤᱧ ᱧᱟᱢ ᱠᱮᱫᱼᱟ᱾ ᱱᱚᱣᱟ ᱰᱷᱚᱰᱟ ᱦᱚᱸ ᱚᱱᱠᱟᱱᱟᱜ ᱰᱷᱚᱰᱟ ᱠᱟᱱ ᱜᱮᱭᱟ᱾ ᱱᱚᱰᱮ ᱦᱚᱸ ᱢᱤᱫᱴᱤᱡ ᱱᱚᱰᱮ ᱜᱮᱴ ᱢᱮᱱᱟᱜᱼᱟ, ᱱᱚᱰᱮ ᱢᱮᱱᱟᱜᱼᱟ ᱜᱮᱴ᱾ ᱟᱨ ᱦᱟᱱᱛᱮ ᱨᱮ ᱜᱮᱴ ᱫᱚ ᱵᱟᱝ ᱠᱟᱱᱟ, ᱚᱱᱟ ᱫᱚ ᱪᱮᱫ ᱞᱮᱠᱟᱱᱟᱜ, ᱚᱱᱠᱟᱱᱟᱜ ᱜᱮᱴ ᱞᱮᱠᱟᱱ ᱥᱤᱥᱴᱮᱢ ᱠᱚᱠᱚ ᱵᱮᱱᱟᱣ ᱟᱠᱟᱫᱼᱟ᱾ ᱱᱚᱣᱟ ᱫᱚ ᱪᱮᱫ ᱠᱟᱱᱟ, ᱚᱱᱟ ᱫᱚ ᱤᱧ ᱦᱚᱸ ᱵᱟᱝ ᱤᱧ ᱵᱟᱲᱟᱭᱟ ᱩᱱᱟᱹᱜ ᱯᱩᱨᱟᱹ ᱰᱤᱴᱮᱞ ᱫᱚ᱾ ᱱᱚᱝᱠᱟ᱾ ᱟᱨ ᱱᱚᱛᱮ ᱯᱮ ᱧᱮᱞ ᱫᱟᱲᱮᱭᱟᱜ ᱠᱟᱱᱟ, ᱠᱷᱨᱤᱥᱪᱟᱱ ᱠᱚᱣᱟᱜ ᱚᱲᱟᱜ ᱠᱚ ᱠᱟᱱᱟ ᱱᱚᱛᱮ᱾ ᱡᱟᱦᱟᱸ ᱯᱚᱨᱛᱩᱜᱟᱞ ᱠᱚ ᱦᱮᱡ ᱞᱮᱱ ᱛᱟᱦᱮᱸᱫ, ᱩᱱᱠᱩ ᱫᱚ ᱠᱷᱨᱤᱥᱪᱟᱱ ᱠᱚ ᱛᱟᱦᱮᱸ ᱞᱮᱱᱟ᱾ ᱢᱟᱱᱮ ᱚᱱᱟ ᱞᱟᱹᱜᱤᱫ ᱛᱮᱜᱮ ᱱᱚᱰᱮ ᱠᱷᱨᱤᱥᱪᱟᱱ ᱚᱲᱟᱜ ᱠᱚ ᱰᱷᱮᱨ ᱢᱮᱱᱟᱜᱼᱟ᱾ ᱟᱵᱚ ᱵᱚᱱ ᱵᱟᱲᱟᱭᱟ ᱯᱟᱞᱮ ᱡᱚᱛᱚ ᱦᱚᱲ ᱜᱮ, ᱡᱮ ᱢᱟᱲᱟᱝ ᱫᱚ ᱤᱝᱨᱮᱡᱽ ᱠᱚᱣᱟᱜ ᱥᱟᱥᱚᱱ ᱪᱟᱞᱟᱜ ᱠᱟᱱ ᱛᱟᱦᱮᱱᱟ᱾ ᱱᱚᱰᱮ ᱢᱤᱫᱴᱤᱡ ᱮᱠᱢᱟᱛᱨᱚ ᱡᱟᱭᱜᱟ ᱠᱟᱱᱟ ᱡᱮ ᱱᱚᱰᱮ ᱫᱚ ᱤᱝᱨᱮᱡᱽ ᱠᱚᱫᱚ ᱵᱟᱝᱟ, ᱱᱚᱰᱮ ᱫᱚ ᱯᱚᱨᱛᱩᱜᱟᱞ ᱠᱚ ᱥᱟᱥᱚᱱᱮᱫ ᱛᱟᱦᱮᱱᱟ᱾ ᱢᱟᱱᱮ ᱤᱭᱩᱨᱳᱯ ᱠᱷᱚᱱ ᱦᱮᱡ ᱠᱟᱛᱮ ᱱᱚᱰᱮ ᱯᱚᱨᱛᱩᱜᱟᱞ ᱠᱚ ᱥᱟᱥᱚᱱᱮᱫ ᱛᱟᱦᱮᱱᱟ᱾ ᱩᱱᱠᱩᱣᱟᱜ ᱜᱮ ᱱᱚᱣᱟ ᱫᱚ ᱠᱤᱞᱟ ᱠᱟᱱᱟ᱾ ᱱᱚᱝᱠᱟ ᱱᱚᱛᱮ ᱯᱮ ᱧᱮᱞ ᱫᱟᱲᱮᱭᱟᱜ ᱠᱟᱱᱟ, ᱱᱚᱰᱮ ᱚᱞ ᱟᱠᱟᱱᱟ 2/2/1559 ᱚᱞ ᱟᱠᱟᱱᱟ ᱱᱚᱰᱮ ᱢᱟᱲᱟᱝ ᱨᱮ᱾ ᱟᱨ ᱱᱚᱰᱮ ᱚᱪᱠᱤᱭᱩᱡᱽ ᱢᱮᱢᱳᱨᱟᱢ ᱟᱨ ᱪᱮᱫ ᱠᱚᱪᱚ ᱚᱱᱠᱟ ᱚᱞ ᱟᱠᱟᱱᱟ ᱟᱹᱰᱤᱜᱟᱱ᱾ ᱟᱨ 2/2/1949 ᱪᱮᱫ ᱪᱚ ᱚᱱᱠᱟ ᱚᱞ ᱟᱠᱟᱱᱟ᱾ ᱛᱚ ᱱᱚᱣᱟ ᱫᱚ ᱪᱮᱫ ᱞᱟᱹᱜᱤᱫ ᱛᱮ ᱱᱟᱦᱟᱜ ᱱᱚᱣᱟ ᱫᱚᱠᱚ ᱵᱮᱱᱟᱣ ᱟᱠᱟᱫᱟ, ᱚᱱᱟ ᱫᱚ ᱵᱟᱹᱧ ᱞᱟᱹᱭ ᱫᱟᱲᱮᱭᱟᱜᱼᱟ᱾ ᱥᱮ 2/2/1559 ᱨᱮ ᱱᱚᱣᱟ ᱠᱤᱞᱟ ᱫᱚ ᱵᱮᱱᱟᱣ ᱞᱮᱱᱟ ᱥᱮ ᱪᱮᱫ ᱱᱟᱦᱟᱜ, ᱚᱱᱟ ᱫᱚ ᱱᱟᱦᱟᱜ ᱠᱚ ᱞᱟᱹᱭ ᱦᱚᱪᱚᱭᱮᱫᱼᱟ ᱱᱟᱦᱟᱜ, ᱚᱱᱟ ᱫᱚ ᱤᱧ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱛᱚ ᱱᱚᱣᱟ ᱨᱮᱱᱟᱜ ᱦᱤᱥᱴᱨᱤ ᱵᱟᱲᱟᱭ ᱮᱱᱟᱝ ᱜᱮ ᱱᱟᱦᱟᱜ ᱴᱷᱤᱠᱟᱹᱜᱼᱟ᱾ ᱱᱚᱝᱠᱟ ᱱᱚᱣᱟ ᱠᱚᱧ ᱧᱮᱞ ᱠᱮᱫ ᱛᱟᱵᱚᱱᱟ᱾ ᱱᱤᱛᱚᱜ ᱢᱤᱫᱴᱤᱡ ᱡᱟᱭᱜᱟ ᱨᱤᱧ ᱥᱮᱴᱮᱨ ᱟᱠᱟᱱᱟ᱾ ᱟᱨ ᱱᱚᱰᱮ ᱧᱮᱞ ᱯᱮ, ᱱᱚᱣᱟ ᱫᱚ ᱛᱚᱯ ᱠᱟᱱᱟ᱾ ᱱᱚᱜᱼᱚ ᱱᱚᱝᱠᱟ ᱛᱚᱯ ᱛᱟᱦᱮᱸ ᱞᱮᱱᱟ, ᱢᱮᱲᱦᱮᱫ ᱨᱮᱱᱟᱜ ᱠᱟᱱᱟ, ᱟᱹᱰᱤ ᱦᱟᱢᱟᱞᱟ᱾ ᱟᱨ ᱱᱚᱜᱼᱚ ᱱᱚᱝᱠᱟ ᱱᱟᱛᱮ ᱫᱚ ᱫᱚᱨᱭᱟ ᱠᱟᱱᱟ᱾ ᱢᱟᱱᱮ ᱫᱚᱢᱚᱱ ᱜᱟᱝᱜᱟ ᱠᱟᱱᱟ, ᱥᱩᱨ ᱨᱮᱜᱮ ᱢᱮᱱᱟᱜᱼᱟ᱾ ᱱᱚᱜᱼᱚ ᱱᱚᱝᱠᱟ᱾ ᱱᱚᱛᱮ ᱠᱷᱚᱱ ᱡᱩᱫᱤ ᱫᱩᱥᱢᱚᱱ ᱠᱚᱠᱚ ᱦᱤᱡᱩᱜᱼᱟ, ᱱᱚᱣᱟ ᱛᱮᱠᱚ ᱦᱟᱢᱞᱟ ᱠᱚ ᱛᱟᱦᱮᱱᱟ, ᱱᱚᱜᱼᱚ ᱱᱚᱝᱠᱟ᱾ ᱱᱚᱰᱮ ᱫᱚ ᱛᱳᱯ ᱫᱚᱦᱚᱣᱟᱜ ᱡᱟᱭᱜᱟ ᱠᱟᱱᱟ ᱱᱚᱣᱟ ᱫᱚ᱾ ᱟᱨ ᱱᱚᱰᱮ ᱫᱚ, ᱱᱚᱰᱮ ᱜᱮ ᱛᱳᱯ ᱯᱷᱟᱭᱟᱨ ᱵᱟᱠᱷᱨᱟ ᱡᱟᱭᱜᱟ ᱠᱚ ᱵᱮᱱᱟᱣ ᱟᱠᱟᱫᱼᱟ, ᱱᱚᱜᱼᱚ ᱱᱚᱝᱠᱟ᱾ ᱟᱨ ᱱᱚᱛᱮ ᱢᱟᱲᱟᱝ ᱥᱮᱫ ᱵᱚᱱ ᱧᱮᱞᱟ, ᱱᱚᱰᱮ ᱟᱹᱰᱤ ᱜᱟᱱ ᱢᱮᱱᱟᱜᱼᱟ ᱚᱱᱠᱟᱱᱟᱜ, ᱦᱮᱸ ᱥᱮ, ᱱᱚᱜᱼᱚ ᱱᱚᱝᱠᱟ᱾ ᱱᱚᱰᱮ ᱫᱚ ᱢᱤᱫᱴᱤᱡ ᱨᱟᱹᱯᱩᱫ ᱟᱠᱟᱱᱟ, ᱧᱮᱞ ᱫᱟᱲᱮᱭᱟᱜ ᱠᱟᱱᱟ, ᱱᱚᱣᱟ ᱫᱚ ᱨᱟᱹᱯᱩᱫ ᱟᱠᱟᱱᱟ᱾ ᱟᱨᱦᱚᱸ ᱢᱮᱱᱟᱜᱼᱟ ᱢᱟᱲᱟᱝ ᱥᱮᱫ ᱨᱮ, ᱱᱚᱣᱟ ᱫᱚ ᱢᱟᱲᱟᱝ ᱡᱟᱢᱟᱱᱟ ᱨᱮᱱᱟᱜ ᱠᱟᱱ ᱜᱮᱭᱟ ᱱᱚᱣᱟ ᱫᱚ᱾ ᱱᱚᱰᱮ ᱠᱷᱚᱱ ᱚᱠᱟ ᱞᱮᱠᱟ ᱡᱮ ᱱᱚᱣᱟ ᱫᱚᱠᱚ ᱯᱷᱟᱭᱟᱨᱟ, ᱚᱱᱟ ᱫᱚ ᱵᱟᱭ ᱴᱷᱤᱠᱟᱹᱜ ᱠᱟᱱᱟ ᱪᱮᱫ ᱞᱮᱠᱟ ᱠᱚ ᱯᱷᱟᱭᱟᱨᱟ᱾ ᱟᱹᱰᱤ ᱢᱟᱨᱟᱝ ᱫᱮᱣᱟᱞ ᱠᱟᱱᱟ ᱱᱚᱣᱟ ᱫᱚ, ᱚᱱᱟ ᱫᱮᱣᱟᱞ ᱪᱮᱛᱟᱱ ᱨᱮᱜᱮ ᱱᱚᱣᱟ ᱠᱚᱠᱚ ᱵᱮᱱᱟᱣ ᱟᱠᱟᱫᱼᱟ ᱠᱚ ᱱᱚᱣᱟ ᱠᱚ᱾ ᱟᱨ ᱱᱚᱰᱮ ᱢᱤᱫᱴᱤᱡ ᱪੌᱠᱤ ᱞᱮᱠᱟ ᱢᱮᱱᱟᱜᱼᱟ, ᱡᱟᱦᱟᱸ ᱞᱮᱠᱟ ᱯᱩᱞᱤᱥ ᱪੌᱠᱤ ᱛᱟᱦᱮᱱᱟ, ᱱᱚᱰᱮ ᱢᱤᱫᱴᱤᱡ ᱢᱮᱱᱟᱜᱼᱟ᱾ ᱱᱚᱰᱮ ᱠᱷᱚᱱ ᱫᱩᱥᱢᱚᱱ ᱠᱚᱠᱚ ᱧᱮᱞ ᱠᱚᱣᱟ ᱠᱚ, ᱢᱟᱱᱮ ᱥᱟᱺᱜᱤᱧ ᱨᱮᱱ ᱚᱠᱚᱭ ᱠᱚᱠᱚ ᱦᱤᱡᱩᱜ ᱠᱟᱱᱟ, ᱪᱮᱫ ᱞᱮᱠᱟ, ᱛᱤᱱᱟᱹᱜ ᱥᱟᱸᱜᱮᱭᱟᱠᱚ, ᱚᱱᱠᱟ ᱦᱤᱥᱟᱹᱵ ᱠᱚ ᱧᱮᱞ ᱠᱚᱣᱟ ᱠᱚ᱾ ᱱᱚᱰᱮ ᱵᱚᱱ ᱧᱮᱞ ᱠᱮᱫ ᱜᱮᱭᱟ, ᱱᱚᱣᱟ ᱫᱚ ᱛᱳᱯ ᱤᱧ ᱫᱮᱠᱷᱟᱣᱟᱫ ᱯᱮ ᱛᱟᱵᱚᱱᱟ᱾ ᱱᱚᱰᱮ ᱥᱟᱛᱴᱤ ᱛᱳᱯ ᱠᱚ ᱫᱚᱦᱚ ᱟᱠᱟᱫᱼᱟ ᱠᱚ, ᱧᱮᱞ ᱠᱮᱫ ᱜᱮᱭᱟ ᱵᱚᱱ, ᱥᱟᱛᱴᱤ ᱢᱮᱱᱟᱜᱼᱟ ᱱᱚᱰᱮ ᱫᱚ᱾ ᱟᱨ ᱱᱚᱛᱮ ᱧᱮᱞ ᱯᱮ, ᱫᱚᱨᱭᱟ ᱨᱮᱱᱟᱜ ᱡᱟᱦᱟᱸ ᱜᱟᱰᱟ ᱢᱮᱱᱟᱜᱼᱟ, ᱚᱱᱟ ᱨᱮᱱᱟᱜ ᱪᱮᱫ ᱞᱮᱠᱟ ᱱᱟᱡᱟᱨᱟ ᱧᱮᱞᱚᱜ ᱠᱟᱱᱟ ᱱᱚᱰᱮ ᱠᱷᱚᱱ᱾ ᱟᱹᱰᱤ ᱪᱮᱦᱨᱟ ᱡᱟᱭᱜᱟ ᱠᱟᱱᱟ᱾ ᱱᱚᱰᱮ ᱢᱤᱫ ᱫᱷᱟᱣ ᱦᱤᱡᱩᱜ ᱯᱮ ᱛᱟᱵᱚᱱ, ᱧᱮᱞ ᱤᱫᱤ ᱯᱮ ᱛᱟᱵᱚᱱ, ᱟᱹᱰᱤ ᱢᱚᱥᱛ ᱡᱟᱭᱜᱟ ᱠᱟᱱᱟ᱾ ᱱᱚᱣᱟ ᱢᱟᱨᱮ ᱡᱟᱢᱟᱱᱟ ᱨᱮᱱᱟᱜ ᱠᱤᱞᱟ ᱠᱟᱱᱟ᱾ ᱱᱚᱜᱼᱚ ᱱᱚᱝᱠᱟ ᱱᱚᱣᱟ ᱢᱤᱫᱴᱤᱡ ᱪੌᱠᱤ ᱠᱟᱱᱟ᱾ ᱱᱚᱰᱮ ᱠᱷᱚᱱ ᱜᱮ ᱢᱟᱱᱮ ᱥᱟᱺᱜᱤᱧ ᱨᱮᱱ ᱦᱚᱲ ᱠᱚᱠᱚ ᱧᱮᱞ ᱠᱚᱣᱟ ᱠᱚ, ᱱᱚᱰᱮ ᱩᱠᱩ ᱠᱟᱛᱮ ᱠᱚ ᱧᱮᱞ ᱠᱚᱣᱟ ᱠᱚ᱾ ᱱᱚᱰᱮ ᱵᱚᱱ ᱧᱮᱞᱟ, ᱱᱚᱣᱟ ᱚᱲᱟᱜ ᱱᱤᱛᱚᱜ ᱫᱚ ᱨᱟᱹᱯᱩᱫ ᱟᱠᱟᱱᱟ, ᱛᱚ ᱚᱱᱟ ᱜᱮ ᱤᱧ ᱫᱮᱠᱷᱟᱣ ᱟᱵᱚᱱ ᱠᱟᱱᱟ, ᱱᱚᱣᱟ ᱪᱮᱫ ᱛᱮᱠᱚ ᱵᱮᱱᱟᱣ ᱞᱮᱜᱼᱟ, ᱚᱱᱟ ᱫᱮᱠᱷᱟᱣ ᱨᱮᱱᱟᱜ ᱤᱧ ᱪᱮᱥᱴᱟᱭ ᱛᱟᱵᱚᱱᱟ᱾ ᱱᱚᱰᱮ ᱧᱮᱞᱟᱵᱚᱱ, ᱱᱚᱣᱟ ᱫᱚ ᱪᱮᱫ ᱡᱤᱱᱤᱥ ᱠᱟᱱ ᱪᱚ, ᱱᱚᱣᱟ ᱫᱚ ᱪᱮᱫ ᱫᱷᱤᱨᱤ ᱦᱚᱸ ᱵᱟᱝ ᱠᱟᱱᱟ, ᱥᱮ ᱤᱴᱟᱹ ᱨᱮᱱᱟᱜ ᱤᱭᱟᱹ ᱦᱚᱸ ᱵᱟᱝ ᱠᱟᱱᱟ, ᱦᱟᱥᱟ ᱞᱮᱠᱟ ᱦᱚᱸ ᱵᱟᱭ ᱧᱮᱞᱚᱜ ᱠᱟᱱᱟ᱾ ᱱᱚᱣᱟ ᱠᱚᱫᱚ ᱫᱷᱤᱨᱤ ᱠᱚ ᱠᱟᱱᱟ, ᱚᱱᱟ ᱠᱚᱫᱚ ᱦᱩᱰᱤᱧᱟᱜ ᱠᱚ ᱫᱷᱤᱨᱤ ᱠᱚ ᱠᱟᱱᱟ᱾ ᱚᱱᱟ ᱡᱤᱱᱤᱥ ᱪᱮᱫ ᱡᱤᱱᱤᱥ ᱠᱟᱱᱟ, ᱚᱱᱟ ᱵᱟᱹᱧ ᱞᱟᱹᱭ ᱫᱟᱲᱮᱭᱟᱜ ᱠᱟᱱᱟ, ᱵᱞᱚᱠ ᱞᱮᱠᱟᱱᱟᱜ ᱦᱚᱸ ᱵᱟᱝ ᱠᱟᱱᱟ᱾ ᱛᱚ ᱚᱱᱟ ᱡᱤᱱᱤᱥ ᱛᱮᱠᱚ ᱵᱮᱱᱟᱣ ᱞᱮᱫ ᱛᱟᱦᱮᱱᱟ, ᱱᱚᱝᱠᱟ ᱠᱟᱸᱛ ᱞᱮᱫ ᱛᱟᱦᱮᱱᱟᱠᱚ᱾ ᱟᱹᱰᱤ ᱩᱥᱩᱞ ᱚᱲᱟᱜ ᱠᱟᱱᱟ, ᱱᱚᱝᱠᱟ ᱧᱮᱞ ᱫᱟᱲᱮᱭᱟᱜ ᱠᱟᱱ ᱜᱮᱭᱟ ᱵᱚᱱ, ᱫᱮᱠᱷᱟᱣ ᱟᱯᱮᱭᱟ ᱛᱟᱵᱚᱱ ᱱᱚᱛᱮ ᱠᱷᱚᱱ᱾ ᱱᱚᱝᱠᱟ ᱱᱤᱛᱚᱜ ᱱᱚᱰᱮ ᱢᱤᱫᱴᱤᱡ ᱦᱮᱸᱥᱟᱜ ᱫᱟᱨᱮ ᱚᱰᱚᱠ ᱟᱠᱟᱱᱟ, ᱱᱟᱦᱟᱜ ᱨᱟᱹᱯᱩᱫᱚᱜ ᱠᱟᱱᱟ ᱱᱟᱦᱟᱜ᱾ ᱱᱚᱝᱠᱟ ᱱᱚᱰᱮ ᱠᱷᱤᱲᱠᱤ ᱯᱟᱞᱮ ᱢᱤᱫᱴᱤᱡ ᱵᱮᱱᱟᱣ ᱞᱮᱱ ᱛᱟᱦᱮᱱᱟ, ᱠᱷᱤᱲᱠᱤ ᱞᱮᱠᱟᱱᱟᱜ᱾ ᱟᱨ ᱦᱟᱸᱰᱮ ᱢᱤᱫᱴᱤᱡ ᱠᱷᱤᱲᱠᱤ ᱛᱟᱦᱮᱸ ᱞᱮᱱᱟ, ᱚᱱᱛᱮ ᱨᱮ ᱢᱤᱫᱴᱤᱡ ᱠᱷᱤᱲᱠᱤ ᱢᱮᱱᱟᱜᱼᱟ, ᱟᱨ ᱱᱚᱰᱮ ᱢᱤᱫᱴᱤᱡ ᱠᱷᱤᱲᱠᱤ ᱞᱮᱠᱟ ᱵᱮᱱᱟᱣ ᱟᱠᱟᱱᱟ᱾ ᱱᱚᱜᱼᱚᱭ ᱱᱚᱝᱠᱟ ᱟᱹᱰᱤ ᱩᱥᱩᱞ ᱚᱲᱟᱜ ᱠᱚ ᱵᱮᱱᱟᱣ ᱞᱮᱫ ᱛᱟᱦᱮᱱᱟ᱾ ᱟᱫᱚ ᱵᱟᱧᱪᱚᱝ ᱟᱵᱚ ᱡᱟᱦᱟᱸ ᱞᱮᱠᱟ ᱮᱞᱵᱮᱥᱴᱟᱨ ᱚᱲᱟᱜ ᱵᱚᱱ ᱵᱮᱱᱟᱣᱟ, ᱚᱱᱠᱟ ᱜᱮᱠᱚ ᱵᱮᱱᱟᱣᱟ ᱢᱮᱱᱛᱮ ᱦᱟᱸᱰᱮ ᱪᱮᱛᱟᱱ ᱨᱮ ᱧᱮᱞ ᱫᱟᱲᱮᱭᱟᱜ ᱠᱟᱱ ᱩᱥᱩᱞ ᱦᱟᱸᱰᱮ ᱪᱮᱛᱟᱱ ᱨᱮ ᱢᱮᱱᱟᱜᱼᱟ᱾ ᱱᱚᱣᱟ ᱯᱟᱥᱴᱟ ᱱᱚᱰᱮ ᱩᱥᱩᱞ ᱢᱮᱱᱟᱜᱼᱟ, ᱚᱱᱟ ᱯᱟᱥᱴᱟ ᱫᱚ ᱱᱚᱛᱮ ᱫᱚ ᱨᱟᱹᱯᱩᱫ ᱟᱠᱟᱱᱟ, ᱱᱚᱣᱟ ᱛᱟᱞᱟ ᱯᱟᱥᱴᱟ ᱨᱮᱱᱟᱜ ᱠᱟᱱᱟ᱾ ᱱᱚᱝᱠᱟ ᱟᱹᱰᱤ ᱢᱟᱨᱟᱝ ᱚᱲᱟᱜ ᱵᱮᱱᱟᱣ ᱞᱮᱱ ᱛᱟᱦᱮᱱᱟ, ᱥᱮᱫᱟᱭ ᱡᱟᱢᱟᱱᱟ ᱨᱮᱠᱚ ᱵᱮᱱᱟᱣ ᱞᱮᱫ ᱛᱟᱦᱮᱱᱟ᱾ ᱱᱚᱣᱟ ᱫᱚ ᱢᱚᱴᱤ ᱫᱚᱢᱚᱱ ᱨᱮᱱᱟᱜ ᱠᱤᱞᱟ ᱠᱟᱱᱟ ᱱᱚᱣᱟ ᱫᱚ᱾ ᱱᱚᱜᱼᱚ ᱱᱚᱝᱠᱟ ᱠᱚᱵᱚᱱ ᱧᱮᱞ ᱠᱮᱜᱼᱟ, ᱫᱮᱠᱷᱟᱣᱟᱫ ᱯᱮᱭᱟ ᱛᱟᱵᱚᱱ᱾ ᱱᱤᱛᱚᱜ ᱫᱚ ᱟᱨᱚ ᱢᱟᱲᱟᱝ ᱥᱮᱫ ᱵᱚᱱ ᱪᱟᱞᱟᱜᱼᱟ, ᱧᱮᱞᱟ᱾ ᱱᱚᱜᱼᱚ ᱱᱚᱰᱮ ᱯᱮ ᱧᱮᱞ ᱫᱟᱲᱮᱭᱟᱜ ᱠᱟᱱᱟ, ᱱᱚᱣᱟ ᱫᱚ ᱠᱟᱴ ᱛᱮ ᱱᱚᱰᱮ ᱵᱮᱱᱟᱣ ᱟᱠᱟᱫ᱾ ᱱᱚᱰᱮ ᱦᱟᱱᱛᱮ ᱟᱞᱚ ᱧᱩᱨᱩᱜ ᱵᱟᱠᱷᱟᱱ ᱱᱚᱰᱮ ᱢᱤᱫᱴᱤᱡ ᱰᱷᱚᱰᱟ ᱢᱮᱱᱟᱜᱼᱟ᱾ ᱱᱚᱰᱮ ᱫᱚ ᱵᱚᱞᱮ ᱚᱲᱟᱜ ᱥᱮ ᱪᱮᱫ ᱛᱟᱦᱮᱸ ᱞᱮᱱᱟ, ᱱᱚᱣᱟ ᱠᱚ ᱨᱟᱹᱯᱩᱫ ᱟᱠᱟᱱᱟ, ᱱᱤᱛᱚᱜ ᱫᱚ ᱵᱟᱭ ᱴᱷᱤᱠᱟᱹᱜ ᱠᱟᱱᱟ ᱪᱮᱫ ᱠᱚ ᱛᱟᱦᱮᱸ ᱞᱮᱱᱟ᱾ ᱟᱨ ᱱᱚᱰᱮ ᱯᱮ ᱧᱮᱞ ᱫᱟᱲᱮᱭᱟᱜ ᱠᱟᱱᱟ, ᱢᱮᱲᱦᱮᱫ ᱠᱟᱱᱟ, ᱚᱱᱟ ᱫᱚ ᱢᱮᱲᱦᱮᱫ ᱠᱟᱱᱟ, ᱚᱱᱟ ᱪᱮᱛᱟᱱ ᱪᱮᱛᱟᱱ ᱛᱮ ᱠᱟᱴ ᱠᱚ ᱞᱮᱯ ᱟᱠᱟᱫᱼᱟ ᱠᱚ, ᱢᱟᱱᱮ ᱠᱟᱴ ᱠᱚ ᱞᱟᱜᱟᱣ ᱟᱠᱟᱫ, ᱢᱟᱱᱮ ᱚᱱᱟ ᱢᱮᱲᱦᱮᱫ ᱡᱟᱝ ᱟᱞᱚ ᱞᱟᱜᱟᱜ ᱞᱟᱹᱜᱤᱫ ᱛᱮ ᱱᱚᱰᱮ ᱚᱱᱟ ᱠᱟᱴ ᱠᱚ ᱞᱟᱜᱟᱣ ᱟᱠᱟᱫ᱾ ᱛᱚ ᱚᱱᱟᱛᱮ ᱟᱹᱰᱤ ᱢᱚᱡᱽᱵᱩᱛ ᱢᱮᱱᱟᱜᱼᱟ ᱱᱚᱰᱮ ᱫᱚ, ᱟᱹᱰᱤ ᱠᱮᱴᱮᱡ ᱢᱮᱱᱟᱜᱼᱟ, ᱠᱮᱴᱮᱡ ᱵᱩᱡᱷᱟᱹᱜ ᱠᱟᱱᱟ᱾ ᱚᱱᱠᱟᱛᱮ ᱦᱚᱨ ᱠᱟᱱᱟ᱾ ᱟᱨ ᱱᱚᱰᱮ ᱫᱚ ᱰᱷᱚᱰᱟ ᱢᱮᱱᱟᱜᱼᱟ, ᱱᱚᱰᱮ ᱫᱚ ᱚᱲᱟᱜ ᱞᱮᱠᱟ ᱜᱮ ᱛᱟᱦᱮᱸ ᱞᱮᱱᱟ ᱵᱟᱧᱪᱚᱝ, ᱟᱫᱚ ᱵᱟᱹᱧ ᱞᱟᱹᱭ ᱫᱟᱲᱮᱭᱟᱜ ᱠᱟᱱᱟ ᱱᱚᱰᱮ ᱪᱮᱫ ᱛᱟᱦᱮᱸ ᱞᱮᱱᱟ᱾ ᱱᱚᱰᱮ ᱫᱩᱣᱟᱹᱨ ᱢᱮᱱᱟᱜᱼᱟ, ᱛᱚ ᱚᱱᱟ ᱜᱮ ᱱᱟᱦᱟᱜ ᱤᱧ ᱞᱟᱹᱭᱮᱜᱼᱟ, ᱢᱟᱱᱮ ᱚᱲᱟᱜ ᱞᱮᱠᱟ ᱜᱮ ᱛᱟᱦᱮᱸ ᱞᱮᱱᱟ ᱵᱟᱧᱪᱚᱝ, ᱚᱱᱟ ᱨᱩᱢ ᱞᱮᱠᱟ ᱢᱤᱫᱴᱤᱡ᱾ ᱱᱚᱣᱟ ᱠᱮᱞᱟ ᱵᱷᱤᱛᱤᱨ ᱨᱮᱫᱚ ᱢᱤᱫᱴᱤᱡ ᱱᱟᱦᱟᱜ ᱰᱤᱥᱴᱨᱤᱠᱴ ᱮᱱᱰ ᱥᱮᱥᱚᱱ ᱠᱳᱨᱴ ᱠᱚ ᱵᱮᱱᱟᱣ ᱟᱠᱟᱫᱼᱟ᱾ ᱱᱚᱰᱮ ᱵᱚᱱ ᱧᱮᱞ ᱫᱟᱲᱮᱭᱟᱜ ᱠᱟᱱᱟ, ᱱᱚᱰᱮ ᱚᱞ ᱟᱠᱟᱱᱟ ᱥᱤᱵᱤᱞ ᱮᱱᱰ ᱠᱨᱤᱢᱤᱱᱟᱞ ᱠᱳᱨᱴ ᱫᱚᱢᱚᱱ᱾ ᱱᱚᱣᱟ ᱠᱳᱨᱴ ᱠᱚ ᱵᱮᱱᱟᱣ ᱟᱠᱟᱫ ᱢᱤᱫᱴᱤᱡ᱾ ᱱᱚᱣᱟ ᱵᱷᱤᱛᱤᱨ ᱨᱮ ᱠᱳᱨᱴ ᱢᱤᱫᱴᱤᱡ ᱢᱮᱱᱟᱜᱼᱟ, ᱦᱚᱥᱯᱤᱴᱟᱞ ᱢᱤᱫᱴᱤᱡ ᱢᱮᱱᱟᱜᱼᱟ, ᱚᱱᱟ ᱠᱚᱵᱚᱱ ᱧᱮᱞ ᱠᱮᱜᱼᱟ, ᱚᱱᱟ ᱠᱚᱧ ᱫᱮᱠᱷᱟᱣᱟᱫ ᱯᱮᱭᱟ ᱛᱟᱵᱚᱱ᱾ ᱛᱚ ᱱᱤᱛᱚᱜ ᱫᱚ ᱨᱩᱣᱟᱹᱲᱟᱵᱚᱱ, ᱱᱤᱛᱚᱜ ᱫᱚ ᱨᱩᱢ ᱥᱮᱫ ᱱᱟᱦᱟᱜ ᱪᱟᱞᱟᱜ ᱦᱩᱭᱩᱜᱼᱟ᱾ ᱱᱤᱛᱚᱜ ᱟᱹᱰᱤᱜᱟᱱ ᱴᱟᱭᱤᱢ ᱠᱚ ᱦᱩᱭᱮᱱᱟ, ᱛᱚ ᱱᱤᱛᱚᱜ ᱫᱚ ᱨᱩᱢ ᱥᱮᱫ ᱵᱚᱱ ᱪᱟᱞᱟᱜᱼᱟ᱾ ᱛᱚ ᱨᱩᱣᱟᱹᱲᱟᱵᱚᱱ᱾ ᱛᱚ ᱡᱟᱦᱟᱸ ᱛᱤᱱᱟᱹᱜ ᱵᱚᱱ ᱧᱮᱞ ᱠᱮᱜᱼᱟ ᱵᱚᱱ, ᱪᱮᱫ ᱞᱮᱠᱟ ᱵᱚᱱ ᱵᱩᱡᱷᱟᱹᱣ ᱠᱮᱜᱼᱟ, ᱮᱱᱠᱷᱟᱱ ᱵᱷᱤᱰᱤᱭᱳ ᱡᱩᱫᱤ ᱵᱮᱥ ᱵᱚᱱ ᱵᱩᱡᱷᱟᱹᱣ ᱠᱮᱜᱼᱟ, ᱮᱱᱠᱷᱟᱱ ᱵᱷᱤᱰᱤᱭᱳ ᱵᱚᱱ ᱞᱟᱭᱤᱠ ᱢᱟᱵᱚᱱ, ᱥᱮᱭᱟᱨ ᱵᱚᱱ ᱟᱨ ᱪᱮᱱᱮᱞ ᱵᱚᱱ ᱥᱟᱵᱥᱠᱨᱟᱭᱤᱵᱽ ᱧᱚᱜ ᱠᱟᱜ ᱢᱟ᱾ ᱢᱟ ᱛᱚᱵᱮ ᱛᱮᱦᱮᱧ ᱞᱟᱹᱜᱤᱫ ᱫᱚ ᱱᱤᱝᱠᱟᱹ ᱜᱮ, ᱱᱤᱛᱚᱜ ᱫᱚ ᱨᱩᱣᱟᱹᱲ ᱠᱟᱱᱟ ᱵᱚᱱ, ᱴᱷᱤᱠ ᱜᱮᱭᱟ? ᱢᱟ ᱛᱚᱵᱮ ᱟᱨᱦᱚᱸ ᱱᱮᱠᱥᱴ ᱵᱞᱚᱜ ᱨᱮᱵᱚᱱ ᱧᱟᱯᱟᱢᱟ᱾ ᱵᱟᱭ ᱵᱟᱭ, ᱴᱷᱤᱠ ᱜᱮᱭᱟ, ᱡᱚᱦᱟᱨ᱾